ᱠᱟᱹᱲᱢᱤ ᱠᱩᱲᱤ? ᱦᱳᱭ᱾ ᱟᱪᱪᱷᱟ, ᱠᱟᱹᱲᱢᱤ ᱠᱩᱲᱤ ᱱᱚᱰᱮ ᱫᱚᱢ ᱪᱤᱠᱟᱹᱭᱮᱫᱼᱟ? ᱟᱢ ᱜᱮ ᱛᱤᱨᱭᱳᱢ ᱚᱨᱚᱝ ᱮᱫ ᱛᱟᱦᱮᱸᱫ ᱫᱚ᱾ ᱦᱳᱭ᱾ ᱚᱱᱟ ᱟᱸᱡᱚᱢ ᱛᱤᱧ ᱦᱮᱡ ᱮᱱᱟ᱾ ᱤᱧᱟᱹᱜ ᱛᱤᱨᱭᱳ ᱚᱨᱚᱝ ᱟᱸᱡᱚᱢ ᱛᱮᱢ ᱦᱮᱡ ᱮᱱᱟ? ᱦᱳᱭ᱾ ᱢᱟᱱᱮ ᱤᱧᱟᱹᱜ ᱛᱤᱨᱭᱳ ᱚᱨᱚᱝ ᱫᱚ ᱩᱱᱟᱹᱜ ᱪᱮᱦᱨᱟ ᱟᱸᱡᱚᱢᱮᱱᱟ? ᱦᱳᱭ᱾ ᱦᱮᱸ? ᱚᱱᱟ ᱛᱮᱜᱮᱧ ᱫᱟᱹᱲ ᱥᱮᱴᱮᱨ ᱮᱱᱟ᱾ ᱟᱪᱪᱷᱟ, ᱢᱟᱱᱮ ᱤᱧᱟᱹᱜ ᱛᱤᱨᱭᱳ ᱨᱟᱦᱟ ᱟᱸᱡᱚᱢ ᱛᱮ ᱟᱢ ᱫᱚ ᱞᱩᱛᱩᱨ ᱨᱮ ᱛᱟᱠᱮᱨᱟᱜ ᱢᱮᱛᱮ ᱱᱚᱰᱮᱢ ᱦᱮᱡ ᱮᱱᱟ? ᱦᱳᱭ᱾ ᱟᱫᱚᱢ ᱠᱩᱥᱤᱭᱟᱜ ᱠᱟᱱᱟ ᱤᱧᱟᱹᱜ ᱛᱤᱨᱭᱳ ᱨᱟᱦᱟ? ᱟᱹᱰᱤ ᱡᱳᱨ᱾ ᱦᱮᱸ? ᱚ, ᱚᱱᱟ ᱠᱷᱟᱹᱛᱤᱨ ᱜᱮᱢ ᱫᱟᱹᱲ ᱦᱮᱡ ᱮᱱᱟ? ᱦᱳᱭ᱾ ᱢᱟᱱᱮ ᱵᱟᱢ ᱟᱠᱚᱴ ᱫᱟᱲᱮᱭᱟᱜᱼᱟ ᱵᱟ? ᱵᱟᱝᱟ᱾ ᱟᱪᱪᱷᱟ, ᱠᱟᱹᱲᱢᱤ ᱠᱩᱲᱤ ᱠᱟᱱᱟᱢ ᱞᱟᱹᱭ ᱠᱮᱜᱼᱟᱹᱧ, ᱚᱱᱟ ᱢᱟᱧ ᱵᱩᱡᱷᱟᱹᱣ ᱠᱮᱜᱼᱟ, ᱢᱮᱱᱠᱷᱟᱱ ᱱᱚᱰᱮ ᱫᱚ ᱚᱠᱟᱛᱮᱢ ᱦᱮᱡ ᱮᱱᱟ? ᱱᱚᱣᱟ ᱫᱚ ᱤᱧᱤᱡ ᱠᱤᱥᱟᱹᱬᱟᱜ ᱵᱟᱜᱟᱱ ᱥᱮ, ᱚᱱᱟ ᱧᱮᱞᱤᱧ ᱦᱮᱡ ᱞᱮᱱᱟ᱾ ᱚ, ᱢᱟᱱᱮ ᱱᱚᱜᱼᱚ ᱱᱚᱣᱟ ᱵᱟᱜᱟᱱ ᱫᱚ ᱟᱢᱤᱡ ᱠᱤᱥᱟᱹᱬᱟᱜ ᱠᱟᱱᱟ? ᱦᱳᱭ᱾ ᱚ, ᱚᱱᱟ ᱧᱮᱧᱮᱞ ᱜᱮᱢ ᱦᱮᱡ ᱞᱮᱱᱟ? ᱦᱳᱭ᱾ ᱵᱷᱮᱡᱟ ᱞᱮᱫ ᱢᱮᱭᱟ ᱠᱚ? ᱦᱳᱭ᱾ ᱚᱦᱚ, ᱟᱫᱚ ᱚᱱᱟ ᱫᱟᱬᱟ ᱵᱟᱲᱟ ᱡᱚᱠᱷᱟᱜ ᱜᱮ ᱤᱧᱟᱹᱜ ᱛᱤᱨᱭᱳ ᱨᱟᱦᱟᱢ ᱟᱸᱡᱚᱢ ᱠᱮᱫᱼᱟ? ᱦᱳᱭ, ᱚᱱᱟ ᱛᱮᱜᱮ ᱵᱟᱹᱧ ᱟᱠᱚᱴ ᱫᱟᱲᱮᱭᱟᱜ ᱛᱤᱧ ᱫᱟᱹᱲ ᱦᱮᱡ ᱮᱱᱟ᱾ ᱯᱟᱱᱛᱮ ᱯᱟᱱᱛᱮ ᱛᱮ᱾ ᱦᱳᱭ᱾ ᱱᱚᱰᱮᱧ ᱫᱩᱲᱩᱵ ᱟᱠᱟᱱᱟ ᱢᱮᱱᱛᱮ ᱟᱢ ᱪᱤᱠᱟᱹᱢ ᱴᱷᱤᱠᱟᱹ ᱠᱮᱫᱟ? ᱛᱤᱨᱭᱳ ᱟᱲᱟᱝ ᱜᱮᱛᱚᱭ ᱜᱚᱦᱚᱲ ᱟᱹᱜᱩ ᱠᱤᱫᱤᱧᱟ᱾ ᱚᱦᱚ, ᱢᱟᱱᱮ ᱚᱠᱟ ᱥᱮᱫ ᱨᱮ ᱥᱟᱰᱮ ᱠᱟᱱᱟ ᱚᱱᱛᱮ ᱜᱮᱢ ᱦᱮᱡ ᱟᱠᱟᱱᱟ᱾ ᱦᱳᱭ᱾ ᱢᱮᱫ ᱡᱟᱹᱯᱤᱫ ᱠᱟᱛᱮ ᱥᱮ ᱵᱮᱸᱜᱮᱫ ᱠᱟᱛᱮᱢ ᱦᱮᱡ? ᱵᱮᱸᱜᱮᱫ ᱠᱟᱛᱮ ᱜᱮ, ᱵᱟᱠᱷᱟᱱ ᱟᱫᱷᱲᱟᱣ ᱠᱚᱜᱼᱟ ᱡᱚ᱾ ᱚᱦᱚ, ᱥᱤᱫᱷᱟᱹ ᱥᱤᱫᱷᱟᱹ ᱟᱫᱚ ᱱᱚᱰᱮᱢ ᱥᱮᱴᱮᱨ ᱮᱱᱟ᱾ ᱦᱳᱭ᱾ ᱟᱪᱪᱷᱟ, ᱟᱪᱪᱷᱟ, ᱢᱟᱱᱮ ᱛᱤᱨᱭᱳ ᱨᱟᱦᱟ ᱥᱟᱹᱨᱤ ᱜᱮ ᱛᱚᱵᱮᱢ ᱠᱩᱥᱤ ᱠᱟᱣᱟ? ᱦᱚᱸ, ᱟᱹᱰᱤ ᱡᱳᱨ᱾ ᱡᱚᱦᱟᱨ ᱜᱚᱸᱥᱟᱭ ᱢᱟᱨᱟᱝ ᱵᱩᱨᱩ, ᱡᱚᱦᱟᱨ ᱡᱟᱦᱮᱨ ᱟᱭᱳ᱾ ᱱᱤᱭᱟᱹ ᱫᱷᱟᱣ ᱫᱚ ᱱᱚᱣᱟ ᱫᱷᱚᱱᱚᱥ ᱛᱚᱨᱤ ᱫᱟᱨᱮ ᱠᱷᱚᱱ ᱡᱮᱢᱚᱱ ᱱᱚᱝᱠᱟᱢ ᱦᱩᱭ ᱦᱚᱪᱚᱭᱟ, ᱯᱩᱨᱟᱹ 2 ᱠᱳᱴᱤ ᱜᱟᱱ ᱤᱢᱟᱹᱧ ᱢᱮ᱾ ᱵᱟᱝᱟ, ᱵᱟᱝᱟ, 2 ᱠᱳᱴᱤ ᱫᱚ ᱵᱟᱝᱟ, 2 ᱠᱳᱴᱤ ᱪᱷᱟᱲᱟ ᱠᱷᱟᱱ ᱫᱚ ᱱᱩᱠᱩ ᱥᱤᱢ ᱡᱤᱞ ᱠᱩᱴᱤ ᱠᱚ ᱵᱩᱡᱷᱟᱹᱣ ᱮᱢᱟᱱᱟ᱾ 2 ᱠᱳᱴᱤ ᱫᱚ ᱵᱟᱝᱟ, 2 ᱞᱟᱠᱷ ᱜᱟᱱ ᱤᱢᱟᱹᱧ ᱯᱮ, ᱢᱟ ᱛᱚᱵᱮ ᱠᱷᱟᱱ᱾ ᱭᱟ, ᱤᱧ ᱫᱚ ᱵᱟᱜᱟᱱ ᱦᱤᱡᱩᱜ ᱦᱚᱲ ᱜᱤᱧ ᱵᱟᱝ ᱠᱟᱱᱟ᱾ ᱭᱟ, ᱩᱱᱤ ᱠᱩᱲᱤ ᱜᱤᱫᱽᱨᱟᱹ ᱜᱮ ᱱᱚᱣᱟ ᱵᱟᱜᱟᱱ ᱢᱟᱭ ᱚᱨ ᱟᱹᱜᱩ ᱟᱠᱟᱫᱤᱧᱟ᱾ ᱮᱱᱟᱝ ᱨᱮ ᱦᱮᱡ ᱟᱠᱟᱱᱟᱭ, ᱨᱩᱣᱟᱹᱲ ᱜᱮ ᱵᱟᱭ ᱨᱩᱣᱟᱹᱲ ᱠᱟᱱᱟ, ᱟᱨ ᱧᱮᱞ ᱦᱚᱸ ᱵᱟᱭ ᱧᱮᱞ ᱛᱤᱭᱳᱜᱚᱜ ᱠᱟᱱᱟ᱾ ᱦᱟᱯᱮ, ᱚᱱᱟ ᱵᱷᱤᱛᱤᱨ ᱥᱮᱱ ᱜᱤᱧ ᱪᱟᱞᱟᱣ ᱞᱮᱱ ᱜᱤᱧ ᱧᱮᱞ ᱟᱹᱜᱩ ᱞᱮᱜᱮ᱾ ᱳᱦᱳ, ᱞᱟᱸᱜᱟ ᱪᱟᱵᱟᱭᱮᱱᱟᱹᱧ᱾ ᱟᱪᱪᱷᱟ, ᱟᱯᱮ ᱜᱮ ᱵᱟᱲᱮ ᱞᱟᱹᱭ ᱯᱮ ᱢᱟᱥᱮ, ᱱᱚᱣᱟ ᱦᱟᱲᱟᱢ ᱡᱚᱱᱚᱢ ᱨᱮ ᱤᱧ ᱱᱩᱱ ᱢᱟᱨᱟᱝ ᱵᱟᱜᱟᱱ ᱨᱮ ᱱᱩᱭ ᱠᱩᱲᱤ ᱜᱤᱫᱽᱨᱟᱹ ᱚᱠᱟᱨᱤᱧ ᱯᱟᱱᱛᱮ ᱧᱟᱢᱮᱭᱟ, ᱢᱟᱥᱮ ᱞᱟᱹᱭᱟᱹᱧ ᱯᱮ ᱵᱷᱟᱞᱟ᱾ ᱱᱩᱭ ᱦᱟᱨᱟ ᱛᱚᱨᱟ ᱠᱩᱲᱤ ᱜᱤᱫᱽᱨᱟᱹ ᱪᱮᱛᱟᱱ ᱨᱮ ᱛᱤᱱᱟᱹᱜ ᱵᱷᱚᱨᱥᱟ ᱫᱚ ᱢᱮᱱᱟᱜ ᱜᱮᱭᱟ, ᱢᱮᱱᱠᱷᱟᱱ ᱟᱡᱟᱜ ᱚᱱᱟ ᱡᱩᱣᱟᱹᱱ ᱪᱮᱛᱟᱱ ᱨᱮᱜᱮ ᱵᱷᱚᱨᱥᱟ ᱢᱟ ᱢᱩᱴᱮ ᱢᱩᱴᱮ ᱵᱟᱹᱱᱩᱜᱼᱟ᱾ ᱟᱨ ᱱᱩᱠᱩ ᱡᱚ ᱪᱷᱟᱢ ᱪᱷᱚᱛᱨᱚ ᱠᱚᱲᱟ ᱜᱩᱭᱩᱨ ᱜᱩᱭᱩᱨ ᱠᱚ ᱟᱹᱪᱩᱨ ᱵᱟᱲᱟᱜ ᱠᱟᱱᱟ᱾ ᱛᱤᱱ ᱠᱚᱨᱮ ᱚᱠᱟ ᱵᱟᱫᱽ ᱨᱤᱧ ᱟᱺᱜᱤᱨ ᱦᱚᱪᱚᱭᱮᱭᱟ, ᱟᱨ ᱚᱠᱟᱨᱤᱧ ᱧᱟᱢᱮᱭᱟ ᱢᱟᱥᱮ ᱱᱩᱭ ᱠᱩᱲᱤ ᱜᱤᱫᱽᱨᱟᱹ ᱫᱚ? ᱱᱤᱛᱚᱜ ᱡᱩᱫᱤ ᱩᱱᱤ ᱠᱩᱲᱤ ᱜᱤᱫᱽᱨᱟᱹᱧ ᱟᱺᱜᱤᱨ ᱦᱚᱪᱚᱭᱮᱭᱟ, ᱭᱟ, ᱟᱨᱦᱚᱸ ᱢᱤᱫᱴᱟᱝ ᱠᱩᱲᱤ ᱜᱤᱫᱽᱨᱟᱹ ᱟᱨᱦᱚᱸ ᱦᱟᱨᱟ ᱦᱩᱭᱟᱹᱧᱟ, ᱦᱟᱨᱟᱭ ᱛᱮ ᱩᱱᱤ ᱛᱤᱱᱨᱮ ᱦᱟᱨᱟᱜ ᱛᱮ ᱩᱱᱤ ᱤᱧᱮ ᱥᱮᱵᱟᱧᱟ ᱤᱧ᱾ ᱵᱟᱝ ᱜᱟᱱᱚᱜ ᱜᱮᱭᱟ, ᱩᱱᱤ ᱯᱟᱱᱛᱮ ᱧᱟᱢ ᱛᱮᱜᱮ ᱦᱩᱭᱟᱹᱧᱟ᱾ ᱯᱟᱱᱛᱮ ᱠᱟᱱ ᱛᱮᱦᱚᱸᱧ ᱵᱟᱝ ᱜᱟᱱᱚᱜ ᱠᱟᱱᱟ, ᱵᱟᱹᱧ ᱯᱟᱱᱛᱮ ᱛᱮᱦᱚᱸ ᱵᱟᱝ ᱜᱟᱱᱚᱜ ᱠᱟᱱ ᱜᱮᱭᱟ᱾ ᱭᱟ, ᱦᱟᱱᱮ ᱦᱟᱱᱛᱮ ᱨᱮ ᱢᱤᱫᱴᱟᱝ ᱰᱟᱹᱝᱨᱤ ᱜᱚᱴᱤᱧ ᱧᱮᱞ ᱧᱟᱢᱮᱫ ᱠᱚᱣᱟ, ᱴᱚᱠᱚᱨ ᱴᱚᱠᱚᱨ ᱟᱸᱡᱚᱢᱚᱜ ᱠᱟᱱᱟ ᱴᱚᱴᱠᱚ ᱜᱮ᱾ ᱟᱪᱪᱷᱟ, ᱦᱟᱯᱮ ᱥᱮ ᱚᱱᱛᱮᱧ ᱪᱟᱞᱟᱣ ᱞᱮᱱ ᱜᱮ, ᱯᱟᱞᱮ ᱱᱩᱭ ᱠᱩᱲᱤ ᱜᱤᱫᱽᱨᱟᱹ ᱚᱱᱛᱮ ᱠᱚ ᱪᱟᱞᱟᱣ ᱟᱠᱟᱱᱟ᱾ ᱟᱪᱪᱷᱟ ᱯᱮᱲᱟ ᱫᱟᱫᱟ᱾ ᱦᱚᱸ᱾ ᱢᱤᱫᱴᱟᱝ ᱠᱟᱛᱷᱟᱧ ᱠᱩᱞᱤ ᱢᱮᱭᱟ᱾ ᱟᱪᱪᱷᱟ, ᱪᱮᱫ ᱠᱟᱛᱷᱟ ᱢᱟᱥᱮ? ᱟᱨ ᱢᱤᱫ ᱡᱚᱠᱷᱟ ᱚᱨᱚᱝ ᱠᱟᱛᱮ ᱟᱸᱡᱚᱢᱟᱹᱧ ᱢᱮᱥᱮ᱾ ᱟᱨ ᱢᱤᱫ ᱫᱷᱟᱣ? ᱦᱳᱭ᱾ ᱢᱟᱱᱮ ᱥᱩᱨ ᱨᱮ ᱟᱸᱡᱚᱢ ᱥᱟᱱᱟᱭᱮᱫ ᱢᱮᱭᱟ ᱥᱮ ᱪᱮᱫ? ᱦᱳᱭ᱾ ᱟᱪᱪᱷᱟ, ᱢᱟᱱᱮ ᱥᱟᱺᱜᱤᱧ ᱨᱮᱢ ᱟᱸᱡᱚᱢ ᱠᱮᱜᱼᱟ ᱠᱟᱹᱴᱤᱡ ᱮᱴᱟᱜ ᱨᱚᱠᱚᱢ ᱦᱟᱸᱜ, ᱱᱤᱛ ᱢᱤᱫᱴᱮᱱ ᱥᱩᱨ ᱨᱮ ᱢᱤᱫᱴᱮᱱ ᱚᱠᱟ ᱞᱮᱠᱟ ᱵᱟ? ᱦᱳᱭ᱾ ᱢᱟᱱᱮ ᱥᱟᱺᱜᱤᱧ ᱠᱷᱚᱡ ᱚᱠᱟ ᱞᱮᱠᱟ ᱢᱤᱫᱴᱮᱱ ᱡᱤᱱᱤᱥᱮᱢ ᱧᱮᱞᱟ, ᱥᱩᱨ ᱠᱷᱚᱡ ᱮᱢ ᱧᱮᱞ ᱠᱷᱟᱱ ᱟᱨ ᱠᱟᱹᱡ ᱵᱷᱮᱜᱟᱨ ᱧᱚᱜ ᱧᱮᱞᱚᱜᱼᱟ᱾ ᱦᱳᱭ, ᱦᱳᱭ᱾ ᱚᱱᱟᱜᱮ ᱦᱟᱸᱜ ᱥᱩᱨ ᱠᱷᱚᱡ ᱟᱸᱡᱚᱢ ᱥᱟᱱᱟᱭᱮᱫ ᱢᱮᱭᱟ ᱯᱟᱞᱮ ᱟᱨᱦᱚᱸ ᱚᱠᱟ ᱞᱮᱠᱟ ᱥᱟᱰᱮᱭᱟ ᱵᱟ? ᱦᱳᱭ᱾ ᱚᱨᱚᱝᱟᱹᱧ, ᱤᱧᱟᱹᱜ ᱫᱚ ᱪᱮᱫ ᱦᱚᱸ ᱯᱨᱚᱵᱞᱮᱢ ᱜᱮ ᱵᱟᱹᱱᱩᱜᱼᱟ᱾ ᱱᱤᱛᱮᱢ ᱞᱟᱹᱭᱟ ᱱᱤᱛᱤᱧ ᱚᱨᱚᱝᱟ, ᱫᱷᱤᱱᱟᱹᱝ ᱮᱢ ᱞᱟᱹᱭᱟ ᱫᱷᱤᱱᱟᱹᱝ ᱤᱧ ᱚᱨᱚᱝᱟ, ᱟᱨ ᱜᱟᱯᱟᱢ ᱞᱟᱹᱭ ᱨᱮᱦᱚᱸᱧ ᱚᱨᱚᱝᱟ᱾ ᱟᱫᱚ ᱢᱟᱥᱮ ᱟᱯᱮ ᱞᱮᱠᱟᱱ ᱠᱩᱲᱤ ᱠᱚ ᱡᱩᱫᱤ ᱠᱚ ᱞᱟᱹᱭᱟ ᱱᱚᱝᱠᱟᱱ ᱠᱟᱛᱷᱟ, ᱟᱯᱮ ᱞᱮᱠᱟᱱ ᱪᱮᱦᱨᱟ ᱠᱩᱲᱤ, ᱤᱧ ᱢᱟ ᱥᱟᱨᱟ ᱜᱷᱟᱹᱲᱤ ᱜᱮ ᱛᱤᱨᱭᱳ ᱜᱮ ᱚᱨᱚᱝ ᱥᱟᱱᱟᱧᱟ᱾ ᱟᱪᱪᱷᱟᱧ ᱚᱨᱚᱝ ᱩᱛᱟᱹᱨᱮᱜᱼᱟ ᱛᱚᱵᱮ, ᱦᱮᱸ? ᱦᱳᱭ᱾ ᱚᱨᱚᱝ ᱤᱧ, ᱦᱮᱸ? ᱚᱨᱚᱝ ᱢᱟᱧ ᱚᱨᱚᱝᱟ, ᱞᱩᱦᱩᱠ ᱫᱚ ᱦᱟᱸᱜ ᱟᱞᱚᱢ ᱞᱩᱦᱩᱠᱟ, ᱦᱳᱭ? ᱪᱮᱫᱟᱜ ᱥᱮ ᱟᱢᱮᱢ ᱞᱩᱦᱩᱠ ᱠᱷᱟᱱ ᱤᱧ ᱟᱨᱦᱚᱸ ᱛᱤᱨᱭᱳ ᱚᱨᱚᱝ ᱤᱧ ᱦᱤᱲᱤᱧ ᱩᱛᱟᱹᱨᱟ᱾ ᱦᱳᱭ, ᱦᱩᱭᱱᱟ ᱥᱮ? ᱛᱚᱵᱮ᱾ ᱴᱷᱤᱠ ᱜᱮᱭᱟ, ᱦᱮᱸ? ᱮᱢ ᱟᱸᱡᱚᱢ ᱠᱮᱜᱼᱟ? ᱦᱮᱸ᱾ ᱦᱮᱸ? ᱦᱳᱭ᱾ ᱚᱠᱟ ᱞᱮᱠᱟᱢ ᱵᱩᱡᱷᱟᱹᱣ ᱠᱮᱜᱼᱟ? ᱟᱹᱰᱤ ᱥᱤᱵᱤᱞ ᱜᱮ᱾ ᱤᱥ, ᱥᱤᱵᱤᱞ ᱜᱮ ᱥᱮ? ᱦᱳᱭ᱾ ᱢᱟᱱᱮ ᱚᱱᱮ ᱡᱮ ᱪᱤᱱᱤ ᱞᱟᱹᱰᱩ, ᱦᱮᱲᱮᱢ ᱞᱟᱹᱰᱩ, ᱨᱚᱥᱜᱩᱞᱟᱹ ᱠᱚ ᱡᱟᱦᱟᱸ ᱞᱮᱠᱟ ᱥᱤᱵᱤᱞ ᱵᱩᱡᱷᱟᱹᱜᱼᱟ, ᱚᱱᱠᱟ ᱥᱤᱵᱤᱞ ᱥᱮ ᱚᱱᱟ ᱠᱷᱚᱡ ᱦᱚᱸ ᱟᱨᱦᱚᱸ ᱫᱚᱢᱮ ᱥᱤᱵᱤᱞ? ᱚᱱᱟ ᱠᱷᱚᱱ ᱟᱹᱰᱤ ᱫᱚᱢᱮ ᱥᱤᱵᱤᱞ᱾ ᱟᱨᱦᱚᱸ ᱫᱚᱢᱮ ᱥᱤᱵᱤᱞ? ᱦᱳᱭ᱾ ᱵᱟᱯᱨᱮ᱾ ᱟᱪᱪᱷᱟ, ᱦᱳ, ᱴᱷᱤᱠ ᱜᱮᱭᱟ᱾ ᱛᱤᱨᱭᱳ ᱨᱟᱦᱟ ᱢᱟᱢ ᱠᱩᱥᱤ ᱠᱟᱣᱟᱫ ᱛᱤᱧᱟ᱾ ᱦᱚᱸ, ᱟᱹᱰᱤ ᱡᱳᱨ᱾ ᱟᱹᱰᱤ ᱡᱳᱨ ᱜᱮ ᱤᱧ ᱵᱩᱡᱷᱟᱹᱣ ᱠᱮᱜᱼᱟ᱾ ᱟᱪᱪᱷᱟ, ᱟᱢ ᱫᱚ ᱪᱮᱫ ᱛᱟᱢ ᱧᱩᱛᱩᱢ, ᱢᱟᱥᱮ ᱞᱟᱹᱭ ᱢᱮ? ᱤᱧᱟᱹᱜ ᱧᱩᱛᱩᱢ ᱫᱚ ᱯᱟᱨᱚ᱾ ᱯᱟᱨᱚ? ᱟᱨ ᱟᱢᱟᱜ ᱧᱩᱛᱩᱢ ᱫᱚ ᱪᱮᱫ? ᱥᱟᱹᱨᱤ ᱯᱟᱨᱚ? ᱦᱳᱭ᱾ ᱤᱧᱟᱹᱜ ᱧᱩᱛᱩᱢ ᱫᱚ ᱫᱷᱟᱨᱚ᱾ ᱢᱟᱱᱮ, ᱥᱟᱹᱨᱤ ᱥᱮ? ᱦᱳᱭ, ᱯᱩᱨᱟᱹ ᱫᱷᱟᱨᱚ ᱜᱮᱠᱚ ᱧᱩᱛᱩᱢ ᱠᱟᱹᱫᱤᱧᱟ᱾ ᱟᱨ ᱤᱧᱟᱹᱜ ᱵᱷᱤᱛᱨᱤ ᱧᱩᱛᱩᱢ, ᱵᱟᱦᱨᱮ ᱧᱩᱛᱩᱢ ᱦᱟᱸᱜ, ᱠᱩᱰᱟᱹᱢ ᱧᱩᱛᱩᱢ, ᱥᱟᱢᱟᱝ ᱧᱩᱛᱩᱢ, ᱡᱷᱚᱛᱚ ᱧᱩᱛᱩᱢ ᱤᱧ ᱫᱚ ᱫᱷᱟᱨᱚ ᱜᱮᱠᱚ ᱦᱚᱦᱚᱣᱟᱹᱧᱟ᱾ ᱤᱧ ᱦᱚᱸᱛᱤᱧ ᱯᱟᱨᱚ ᱜᱮ᱾ ᱟᱢ ᱦᱚᱸ ᱯᱟᱨᱚ ᱜᱮ᱾ ᱡᱟᱦᱟᱸ ᱥᱮᱱ ᱛᱮᱜᱮ ᱟᱢ ᱫᱚ ᱯᱟᱨᱚ ᱜᱮ᱾ ᱯᱟᱨᱚ ᱜᱮ, ᱦᱳᱭ᱾ ᱯᱟᱨᱚ ᱱᱟᱛᱮ ᱫᱷᱟᱨᱚ, ᱫᱷᱟᱨᱚ ᱯᱟᱨᱚ᱾ ᱟᱹᱰᱤ ᱟᱹᱰᱤ ᱠᱚᱰᱟ ᱜᱟᱱᱚᱜᱼᱟ᱾ ᱯᱟᱨᱚ ᱫᱷᱟᱨᱚ ᱧᱩᱛᱩᱢ ᱴᱟ ᱡᱚᱢᱟᱜᱼᱟ᱾ ᱟᱪᱪᱷᱟ, ᱟᱫᱚ ᱟᱢ ᱫᱚ ᱠᱷᱟᱹᱞᱤ ᱧᱮᱧᱮᱞ ᱜᱮᱢ ᱦᱮᱡ ᱞᱮᱱᱟ, ᱱᱚᱣᱟ ᱵᱟᱜᱟᱱ ᱧᱮᱧᱮᱞ? ᱦᱳᱭ, ᱵᱟᱜᱟᱱ ᱧᱮᱧᱮᱞ ᱤᱧ ᱦᱮᱡ ᱞᱮᱱᱟ, ᱟᱫᱚ ᱟᱢᱟᱜ ᱛᱤᱨᱭᱳ ᱚᱨᱚᱝ ᱠᱟᱛᱮ ᱟᱨ ᱚᱨᱚᱝ ᱟᱸᱡᱚᱢ ᱛᱮ ᱱᱚᱛᱮᱢ ᱫᱟᱹᱲ ᱦᱮᱡ ᱮᱱᱟ᱾ ᱟᱪᱪᱷᱟ, ᱟᱫᱚ ᱛᱤᱱ ᱨᱮ ᱦᱩᱱᱟᱹᱝ ᱮᱢ ᱨᱩᱣᱟᱹᱲ? ᱨᱩᱣᱟᱹᱲ ᱫᱚ ᱱᱚᱣᱟ ᱵᱟᱜᱟᱱᱤᱧ ᱧᱮᱞ ᱯᱩᱨᱟᱹᱣ ᱞᱮᱠᱷᱟᱱ ᱜᱤᱧ ᱨᱩᱣᱟᱹᱲ ᱠᱚᱜᱼᱟ ᱦᱩᱱᱟᱹᱝ᱾ ᱧᱮᱞ ᱫᱚ ᱦᱟᱸᱜ ᱪᱮᱫ ᱠᱷᱟᱹᱛᱤᱨ ᱧᱮᱞ ᱫᱚ? ᱢᱟᱱᱮ ᱛᱤᱱᱟᱹᱜ ᱢᱟᱨᱟᱝ ᱦᱟᱨᱟᱭᱮᱱᱟ ᱚᱱᱟ ᱠᱷᱟᱹᱛᱤᱨ, ᱥᱮ ᱚᱠᱚᱭ ᱠᱚᱠᱚ ᱠᱩᱢᱵᱽᱲᱩᱭᱮᱫ ᱛᱟᱯᱮᱭᱟ ᱚᱱᱟ ᱠᱷᱟᱹᱛᱤᱨ, ᱥᱮ ᱚᱠᱚᱭ ᱠᱚᱠᱚ ᱠᱩᱢᱵᱽᱲᱩ ᱮᱢᱟᱱᱟ ᱡᱩᱫᱤ? ᱟᱹᱰᱤ ᱵᱮᱥ ᱦᱟᱨᱟ ᱟᱠᱟᱱ ᱛᱟᱞᱮᱭᱟ ᱥᱮ, ᱱᱚᱡᱚᱨ ᱞᱟᱜᱟᱜ ᱠᱟᱱ ᱟᱪᱪᱷᱟ, ᱟᱪᱪᱷᱟ, ᱱᱚᱡᱚᱨ ᱞᱟᱜᱟᱜ ᱠᱟᱱ ᱛᱟᱠᱚᱣᱟ᱾ ᱦᱳᱭ᱾ ᱟᱪᱪᱷᱟ, ᱚᱱᱠᱟ ᱠᱟᱛᱷᱟ ᱵᱟᱝ᱾ ᱟᱯᱮ ᱩᱱᱤ ᱟᱢᱤᱡ ᱠᱤᱥᱟᱹᱬ ᱫᱚ ᱫᱚᱢᱮ ᱰᱷᱮᱨ ᱱᱚᱝᱠᱟ ᱵᱟᱜᱟᱱ ᱦᱮᱱᱟᱜ ᱛᱟᱭᱟ ᱥᱮ ᱱᱚᱣᱟ ᱥᱩᱢᱩᱝ ᱜᱮ? ᱫᱚᱢᱮ ᱰᱷᱮᱨ ᱢᱮᱱᱟᱜ ᱛᱟᱭᱟ᱾ ᱟᱨᱦᱚᱸ ᱢᱮᱱᱟᱜ ᱛᱟᱭᱟ? ᱦᱚᱸ, ᱢᱮᱱᱟᱜ ᱛᱟᱭᱟ᱾ ᱵᱟᱯ ᱨᱮ, ᱫᱚᱢᱮ ᱠᱤᱥᱟᱹᱬᱟᱭ ᱥᱮ? ᱦᱚᱸ, ᱟᱹᱰᱤ ᱠᱤᱥᱟᱹᱬᱟᱭ, ᱚᱱᱟ ᱛᱮᱜᱮ ᱛᱚ ᱜᱤᱫᱽᱨᱟᱹ ᱠᱷᱚᱱ ᱱᱩᱱᱟᱹᱜ ᱥᱮᱬᱟ ᱦᱟᱨᱟ ᱠᱤᱫᱤᱧᱟ ᱠᱟᱹᱢᱤ ᱠᱟᱛᱮ᱾ ᱚᱦᱚ, ᱡᱚᱢᱟᱜ ᱧᱩᱣᱟᱜ ᱨᱮ ᱠᱳᱱᱳ ᱚᱥᱩᱵᱤᱫᱷᱟ ᱜᱮ ᱵᱟᱹᱱᱩᱜᱼᱟ ᱥᱮ? ᱵᱟᱝ ᱜᱮ᱾ ᱦᱮᱸ? ᱟᱪᱪᱷᱟ, ᱟᱫᱚ ᱱᱚᱣᱟ ᱢᱟᱢ ᱧᱮᱞᱮᱜᱼᱟ, ᱤᱱᱟᱹ ᱛᱟᱭᱚᱢ ᱟᱨᱦᱚᱸ ᱮᱴᱟᱜ ᱵᱟᱜᱟᱱ ᱠᱚᱦᱚᱸ ᱟᱢ ᱜᱮᱢ ᱧᱮᱞ ᱵᱟᱲᱟᱭ ᱜᱮᱭᱟ? ᱦᱳᱭ, ᱤᱧ ᱜᱤᱧ ᱧᱮᱞᱟ᱾ ᱟᱢ ᱜᱮ? ᱟᱪᱪᱷᱟ, ᱫᱤᱱ ᱦᱤᱞᱳᱜ ᱮᱢ ᱦᱤᱡᱩᱜᱼᱟ ᱥᱮ ᱛᱮᱦᱮᱧ ᱜᱮ? ᱤᱧ ᱫᱚ ᱫᱤᱱ ᱜᱤᱧ ᱦᱤᱡᱩᱜᱼᱟ᱾ ᱫᱤᱱ ᱜᱮ? ᱟᱫᱚ ᱤᱧ ᱫᱚ ᱢᱮᱱᱠᱷᱟᱱ ᱫᱤᱱ ᱫᱚ ᱵᱟᱹᱧ ᱦᱮᱡ ᱟᱠᱟᱱᱟ᱾ ᱛᱚ ᱛᱮᱦᱮᱧ ᱜᱤᱧ ᱦᱮᱡ ᱟᱠᱟᱱᱟ, ᱟᱢ ᱥᱟᱞᱟᱜ ᱧᱮᱯᱮᱞ ᱦᱩᱭᱱᱟ᱾ ᱡᱩᱫᱤ ᱢᱟᱲᱟᱝ ᱠᱷᱚᱱᱤᱧ ᱦᱮᱡ ᱠᱚᱜᱼᱟ, ᱛᱚᱵᱮ ᱫᱚ ᱢᱟᱲᱟᱝ ᱨᱮᱞᱟᱝ ᱪᱤᱱᱦᱟᱹᱯ ᱠᱚᱜᱼᱟ ᱯᱟᱞᱮ, ᱵᱟᱥᱮ? ᱦᱳᱭ ᱥᱮ᱾ ᱟᱪᱪᱷᱟ᱾ ᱟᱪᱪᱷᱟ ᱯᱟᱨᱚ, ᱢᱤᱫᱴᱮᱱ ᱠᱟᱛᱷᱟᱧ ᱢᱮᱛᱟᱢᱟ, ᱦᱮᱸ? ᱦᱳᱭ᱾ ᱠᱟᱛᱷᱟ ᱫᱚ ᱦᱩᱭᱩᱜ ᱠᱟᱱᱟ, ᱛᱮᱦᱮᱧ ᱫᱷᱟᱹᱵᱤᱡ ᱛᱮ ᱤᱧᱟᱹᱜ ᱡᱤᱵᱚᱱ ᱨᱮ, ᱢᱟᱱᱮ, ᱤᱧᱟᱹᱜ ᱛᱤᱨᱭᱳ ᱨᱟᱦᱟ ᱟᱸᱡᱚᱢ ᱛᱮ, ᱢᱟᱱᱮ, ᱠᱩᱲᱤ ᱢᱟ ᱫᱩᱨᱮᱨ ᱠᱟᱛᱷᱟ, ᱢᱤᱫᱴᱟᱝ ᱥᱮᱛᱟ ᱦᱚᱸ ᱵᱟᱠᱚ ᱦᱮᱡ ᱟᱠᱟᱱᱟ᱾ ᱢᱮᱱᱠᱷᱟᱱ ᱟᱢ ᱡᱮ ᱫᱟᱹᱲ ᱠᱟᱛᱮᱢ ᱦᱮᱡ ᱮᱱᱟ ᱛᱤᱨᱭᱳ ᱨᱟᱦᱟ ᱟᱸᱡᱚᱢ ᱛᱮ, ᱚᱱᱟ ᱠᱟᱹᱴᱤᱡ ᱤᱧ ᱠᱟᱹᱴᱤᱡ ᱟᱹᱰᱤ, ᱢᱟᱱᱮ, ᱦᱟᱦᱟᱲᱟ ᱫᱷᱟᱨᱟᱧ ᱵᱩᱡᱷᱟᱹᱣᱮᱫᱼᱟ᱾ ᱪᱮᱫ ᱠᱷᱟᱹᱛᱤᱨ ᱠᱟᱹᱴᱤᱡ ᱮᱢ ᱞᱟᱹᱭ ᱥᱚᱫᱚᱨᱟ, ᱪᱤᱠᱟᱹᱛᱮ ᱱᱚᱰᱮᱢ ᱦᱮᱡ ᱮᱱᱟ, ᱱᱩᱱᱟᱹᱜ ᱪᱤᱠᱟᱹᱛᱮ ᱩᱱᱟᱹᱜ ᱥᱚᱲᱚᱢᱮᱢ ᱵᱩᱡᱷᱟᱹᱣ ᱠᱮᱜᱼᱟ, ᱩᱱᱟᱹᱜ ᱥᱤᱵᱤᱞ ᱪᱤᱠᱟᱹᱛᱮᱢ ᱵᱩᱡᱷᱟᱹᱣ ᱠᱮᱜᱼᱟ? ᱚ ᱦᱚᱸ, ᱚᱱᱟ ᱠᱟᱛᱷᱟ ᱟᱸᱡᱚᱢ ᱥᱟᱱᱟᱭᱮᱫ ᱢᱮᱭᱟ? ᱦᱳᱭ, ᱦᱳᱭ᱾ ᱴᱷᱤᱠ ᱜᱮᱭᱟ, ᱛᱚᱵᱮᱧ ᱞᱟᱹᱭᱟᱢ ᱠᱟᱱᱟ᱾ ᱦᱮᱸ᱾ ᱱᱮᱛᱟᱨ ᱠᱚᱲᱟ ᱢᱟ ᱛᱩᱢᱫᱟᱜ ᱴᱟᱢᱟᱠ ᱨᱩ ᱦᱚᱸ ᱵᱟᱠᱚ ᱵᱟᱲᱟᱭᱟ᱾ ᱦᱳᱭ᱾ ᱟᱨ ᱰᱤᱡᱮ ᱛᱮᱠᱚ ᱮᱱᱮᱡᱟᱠᱚ, ᱥᱮᱨᱮᱧᱟᱠᱚ᱾ ᱦᱳᱭ, ᱦᱳᱭ᱾ ᱚᱱᱟ ᱛᱮᱜᱮ ᱯᱷᱟᱥᱴ ᱴᱟᱭᱤᱢ ᱛᱤᱨᱭᱳ ᱚᱨᱚᱝ ᱤᱧ ᱟᱸᱡᱚᱢ ᱠᱮᱜᱼᱟ ᱥᱮ, ᱚᱱᱟᱛᱮ ᱟᱢ ᱴᱷᱮᱱᱤᱧ ᱫᱟᱹᱲ ᱦᱮᱡ ᱮᱱᱟ᱾ ᱳᱦᱳ, ᱚᱱᱟ ᱠᱷᱟᱹᱛᱤᱨ ᱛᱚᱵᱮ ᱵᱟᱝ? ᱦᱳᱭ᱾ ᱢᱟᱱᱮ ᱟᱢ ᱡᱟᱦᱟᱱᱟᱜ ᱜᱮ ᱯᱟᱨᱚᱢ ᱞᱟᱹᱭ ᱠᱮᱫ, ᱟᱹᱰᱤ ᱠᱩᱥᱤᱧ ᱵᱩᱡᱷᱟᱹᱣ ᱠᱮᱜᱼᱟ ᱱᱚᱣᱟ ᱠᱟᱛᱷᱟᱢ ᱞᱟᱹᱭ ᱠᱮᱜᱼᱟ᱾ ᱴᱷᱤᱠ ᱠᱟᱛᱷᱟᱢ ᱞᱟᱹᱭ ᱠᱮᱜᱼᱟ᱾ ᱮᱠᱪᱩᱭᱮᱞᱤ ᱥᱟᱹᱨᱤ ᱠᱟᱛᱷᱟ ᱜᱮ, ᱤᱧ ᱦᱚᱧ ᱵᱷᱟᱹᱵᱤ ᱵᱟᱲᱟᱭᱮᱜᱼᱟ, ᱱᱮᱛᱟᱨ ᱠᱚᱲᱟ ᱠᱚᱢᱟ ᱱᱚᱣᱟ ᱠᱚᱠᱚ ᱦᱤᱲᱤᱧ ᱥᱟᱹᱨᱤ ᱩᱛᱟᱹᱨ ᱠᱮᱜᱼᱟ᱾ ᱛᱤᱨᱭᱳ, ᱵᱟᱱᱟᱢ, ᱱᱚᱣᱟ ᱠᱚᱫᱚ ᱵᱟᱠᱚ ᱨᱩᱭᱮᱜᱼᱟ᱾ ᱤᱧ ᱦᱚᱸ ᱵᱟᱹᱧ ᱨᱩ ᱠᱮᱭᱟ, ᱪᱮᱫᱟᱜ ᱥᱮ ᱤᱧ ᱫᱚ ᱢᱤᱫᱴᱮᱱ ᱜᱩᱛᱤ ᱠᱚᱲᱟ ᱠᱟᱹᱱᱟᱹᱧ᱾ ᱟᱫᱚ ᱜᱩᱛᱤ ᱠᱚᱲᱟ ᱦᱤᱥᱟᱹᱵ ᱛᱮ ᱚᱱᱟ ᱠᱷᱟᱹᱛᱤᱨ ᱤᱧ ᱫᱚ ᱱᱚᱣᱟ ᱠᱚᱫᱚᱧ ᱟᱯᱱᱟᱨ ᱠᱟᱣᱜᱼᱟ᱾ ᱟᱨ ᱱᱚᱣᱟ ᱠᱚ ᱛᱤᱱ ᱡᱚᱠᱷᱚᱡ ᱤᱧ ᱚᱨᱚᱝ ᱜᱚᱫᱟ ᱥᱮ, ᱤᱧ ᱢᱟ ᱰᱟᱹᱝᱨᱤ ᱜᱩᱯᱤ ᱠᱚᱲᱟ, ᱰᱟᱹᱝᱨᱤ ᱜᱩᱯᱤᱧ ᱦᱤᱡᱩᱜᱼᱟ, ᱜᱩᱛᱤ ᱠᱚᱲᱟ ᱥᱮ᱾ ᱦᱳᱭ᱾ ᱟᱫᱚ ᱰᱟᱹᱝᱨᱤ ᱠᱚᱠᱚ ᱟᱫᱚᱜ ᱠᱷᱟᱱ ᱱᱚᱣᱟᱧ ᱚᱨᱚᱝ ᱜᱚᱫ ᱠᱷᱟᱱ ᱥᱟᱸᱜᱮ ᱥᱟᱝ ᱫᱟᱹᱲ ᱠᱟᱛᱮᱫ ᱠᱚ ᱦᱤᱡᱩᱜᱼᱟ᱾ ᱟᱨ ᱱᱚᱜᱼᱚ ᱱᱚᱣᱟ ᱟᱵᱚ ᱡᱩ ᱠᱟᱪᱟ ᱫᱷᱩᱛᱤ ᱠᱚ, ᱥᱟᱹᱲᱤ ᱠᱚᱦᱚᱸ ᱵᱟᱠᱚ ᱵᱟᱸᱫᱮᱜ ᱠᱟᱱᱟ ᱩᱱᱟᱹᱜ ᱫᱚ᱾ ᱱᱮᱛᱟᱨ ᱡᱷᱚᱛᱚ ᱢᱚᱰᱟᱨᱱ ᱯᱷᱮᱥᱚᱱ ᱪᱟᱵᱟᱭᱮᱱᱟ᱾ ᱦᱳᱭ ᱛᱚ᱾ ᱥᱟᱹᱨᱤ ᱥᱮ ᱵᱟᱝ? ᱟᱨ ᱟᱢᱟᱜ ᱦᱚᱸ ᱱᱚᱜᱼᱚ ᱱᱚᱣᱟ ᱠᱚ ᱥᱟᱹᱲᱤ ᱠᱚ ᱵᱟᱸᱫᱮ ᱧᱮᱞᱛᱮ ᱤᱧ ᱦᱚᱸ ᱫᱚᱢᱮ, ᱫᱚᱢᱮ ᱪᱮᱦᱨᱟ ᱜᱤᱧ ᱧᱮᱞᱮᱫ ᱢᱮᱭᱟ, ᱡᱟᱦᱟᱱᱟᱜ ᱜᱮᱢ ᱞᱟᱹᱭ ᱠᱮᱫ᱾ ᱮᱜᱮᱨ ᱠᱤᱫᱤᱧᱮᱢ, ᱟᱹᱲᱤᱥ ᱠᱤᱫᱤᱧᱮᱢ, ᱨᱚᱦᱮᱫ ᱠᱤᱫᱤᱧᱮᱢ, ᱠᱩᱥᱤᱭᱟᱫᱤᱧ ᱵᱟᱢ ᱠᱩᱥᱤᱭᱟᱫᱤᱧ, ᱠᱤᱱᱛᱩ ᱤᱧᱟᱹᱜ ᱢᱚᱱᱮ ᱠᱟᱛᱷᱟᱧ ᱞᱟᱹᱭ ᱥᱚᱫᱚᱨ ᱩᱛᱟᱹᱨᱮᱜᱼᱟ, ᱟᱹᱰᱤ ᱪᱮᱦᱨᱟ ᱜᱤᱧ ᱧᱮᱞᱮᱫ ᱢᱮᱭᱟ᱾ ᱥᱟᱹᱨᱤ ᱥᱮ? ᱦᱳᱭ, ᱥᱟᱹᱨᱤ ᱜᱮ᱾ ᱟᱪᱪᱷᱟ᱾ ᱦᱮᱸ᱾ ᱟᱢᱟᱜ ᱛᱤᱨᱭᱳ ᱟᱲᱟᱝ ᱟᱸᱡᱚᱢ ᱛᱮ ᱡᱩᱫᱤ ᱩᱱᱠᱩ ᱰᱟᱝᱨᱤ ᱠᱚ ᱦᱤᱡᱩᱜ ᱠᱟᱱᱟ, ᱦᱳᱭ᱾ ᱛᱚᱵᱮ ᱟᱹᱛᱤᱧᱮᱫᱼᱟ ᱠᱚ ᱪᱤᱠᱟᱹᱛᱮ? ᱟᱨ ᱞᱟᱡ ᱪᱤᱠᱟᱹᱛᱮ ᱵᱤᱜ ᱠᱟᱱ ᱛᱟᱠᱚ ᱛᱮ ᱚᱲᱟᱜ ᱮᱢ ᱤᱫᱤᱭᱮᱫ ᱠᱚᱣᱟ? ᱚᱦᱚ, ᱚᱱᱟ ᱠᱟᱛᱷᱟ ᱵᱟᱰᱟᱭ ᱥᱟᱱᱟᱭᱮᱫ ᱢᱮᱭᱟ ᱵᱟᱝ? ᱦᱳᱭ᱾ ᱢᱮᱱᱫᱚ ᱠᱟᱛᱷᱟ ᱫᱚ ᱦᱩᱭᱩᱜ ᱠᱟᱱᱟ, ᱥᱟᱨᱟ ᱜᱷᱟᱹᱲᱤ ᱫᱚ ᱵᱟᱠᱚ ᱦᱤᱡᱩᱜᱼᱟ᱾ ᱩᱱᱠᱩ ᱰᱟᱹᱝᱨᱤ ᱵᱟᱠᱷᱨᱟ ᱫᱚ ᱤᱧᱟᱹᱜ ᱱᱚᱣᱟ ᱚᱨᱚᱝ ᱫᱚ ᱵᱷᱮᱜᱟᱨ ᱧᱚᱜ ᱜᱮᱭᱟ᱾ ᱚᱦᱚ᱾ ᱢᱟᱱᱮ ᱱᱤᱛ ᱡᱟᱦᱟᱸ ᱞᱮᱠᱟᱧ ᱚᱨᱚᱝ ᱠᱮᱜᱼᱟ, ᱟᱢᱮᱢ ᱫᱟᱹᱲ ᱦᱮᱡ ᱮᱱᱟ᱾ ᱦᱳᱭ᱾ ᱚᱱᱠᱟ ᱚᱨᱚᱝ ᱛᱮᱫᱚ ᱩᱱᱠᱩ ᱫᱚ ᱵᱟᱠᱚ ᱦᱤᱡᱩᱜᱼᱟ᱾ ᱩᱱᱠᱩ ᱰᱟᱹᱝᱨᱤ ᱚᱨᱚᱝ ᱵᱷᱮᱜᱟᱨ ᱜᱮᱭᱟ, ᱥᱩᱠᱨᱤ ᱚᱨᱚᱝ ᱵᱷᱮᱜᱟᱨ ᱜᱮᱭᱟ, ᱟᱨᱦᱚᱸ ᱢᱮᱨᱚᱢ ᱚᱨᱚᱝ ᱦᱚᱸ ᱵᱷᱮᱜᱟᱨ ᱜᱮᱭᱟ᱾ ᱩᱱᱠᱩ ᱵᱟᱠᱷᱨᱟ ᱫᱚ ᱤᱧ ᱫᱚ ᱵᱷᱮᱜᱟᱨ ᱵᱷᱮᱜᱟᱨᱤᱧ ᱚᱨᱚᱝᱟ, ᱵᱩᱡᱷᱟᱹᱣ ᱥᱮ? ᱟᱫᱚ ᱜᱩᱛᱤ ᱠᱚᱲᱟ ᱠᱟᱹᱱᱟᱹᱧ ᱥᱮ, ᱤᱱᱟᱹᱜ ᱢᱟ ᱴᱮᱞᱮᱱᱴ ᱢᱮᱱᱟᱜ ᱜᱮᱛᱤᱧᱟ, ᱵᱩᱡᱷᱟᱹᱣ? ᱟᱫᱚ ᱚᱞ ᱜᱮᱥᱮᱱ ᱵᱟᱹᱧ ᱚᱞ ᱯᱟᱲᱦᱟᱣ ᱟᱠᱟᱱᱟ, ᱢᱮᱱᱠᱷᱟᱱ ᱤᱱᱟᱹᱜ ᱫᱚ ᱚᱨᱚᱝ ᱨᱮᱱᱟᱜ ᱴᱮᱠᱱᱤᱠ ᱫᱚᱧ ᱵᱟᱲᱟᱭ ᱜᱮᱭᱟ᱾ ᱢᱟᱱᱮ ᱦᱟᱱᱛᱮ ᱱᱟᱛᱮ ᱠᱟᱹᱴᱤᱡ ᱚᱨᱚᱝ ᱵᱟᱲᱟ ᱠᱟᱛᱮᱫ ᱚᱠᱚᱭᱤᱧ ᱫᱟᱹᱲ ᱦᱮᱡ ᱦᱚᱪᱚ, ᱚᱱᱟ ᱯᱷᱤᱞᱢ ᱧᱮᱞ ᱠᱟᱜ ᱟᱢ, ᱚᱱᱟ ᱯᱟᱹᱦᱤᱞ ᱚᱱᱟ ᱴᱟᱨᱡᱚᱱ ᱯᱷᱤᱞᱢ ᱧᱮᱞ ᱠᱟᱜ ᱟᱢ? ᱦᱤᱱᱫᱤ ᱯᱷᱤᱞᱢ ᱢᱤᱫᱴᱟᱝ, ᱚᱱᱟ ᱯᱷᱤᱞᱢ ᱨᱮ ᱚᱠᱟ ᱞᱮᱠᱟ ᱩᱱᱤ ᱵᱤᱨ ᱨᱮ ᱛᱟᱦᱮᱸ ᱠᱚᱜ ᱫᱚᱭ ᱴᱟᱨᱡᱚᱱ ᱡᱟᱦᱟᱸ ᱞᱮᱠᱟᱭ ᱦᱚᱦᱚᱭᱟ, ᱦᱟᱹᱛᱤ ᱠᱚ ᱦᱤᱡᱩᱜᱼᱟ, ᱛᱟᱹᱨᱩᱵ ᱠᱚᱠᱚ ᱦᱤᱡᱩᱜᱼᱟ, ᱚᱱᱠᱟ ᱜᱮ ᱤᱧᱟᱹᱜ ᱚᱨᱚᱝ ᱨᱮᱱᱟᱜ ᱦᱚᱸ ᱚᱱᱠᱟ ᱢᱤᱫᱴᱟᱝ ᱦᱮᱱᱟᱜᱼᱟ, ᱥᱤᱥᱴᱮᱢ ᱦᱮᱱᱟᱜ ᱛᱤᱧᱟ᱾ ᱚᱱᱠᱟᱧ ᱚᱨᱚᱝ ᱞᱮᱠᱷᱟᱱ ᱩᱱᱠᱩ ᱠᱚ ᱦᱤᱡᱩᱜᱼᱟ᱾ ᱥᱟᱨᱟ ᱜᱷᱟᱹᱲᱤ ᱫᱚ ᱵᱟᱝᱟ, ᱡᱟᱦᱟᱸ ᱛᱤᱥ ᱠᱚᱨᱮ, ᱡᱟᱦᱟᱸ ᱛᱤᱱ ᱨᱮᱠᱚ ᱟᱫ ᱠᱚᱜᱼᱟ, ᱤᱱᱟᱹ ᱚᱠᱛᱚ ᱨᱮ᱾ ᱵᱩᱡᱷᱟᱹᱣ ᱠᱮᱜᱼᱟᱢ? ᱦᱳᱭ᱾ ᱦᱳᱭ᱾ ᱯᱮᱲᱟ ᱫᱟᱫᱟ, ᱟᱢ ᱫᱚ ᱜᱟᱯᱟ ᱫᱚ ᱚᱠᱟ ᱥᱮᱱᱮᱢ ᱪᱟᱞᱟᱜᱼᱟ? ᱜᱟᱯᱟ? ᱦᱳᱭ᱾ ᱜᱩᱯᱤ ᱠᱚᱲᱟᱢ ᱠᱩᱞᱤᱭᱮᱭᱟ ᱚᱠᱟ ᱥᱮᱱᱮᱢ ᱪᱟᱞᱟᱜᱼᱟ? ᱛᱷᱚᱲᱤ ᱤᱧ ᱫᱚ ᱵᱟᱡᱟᱨ ᱥᱮᱱ ᱫᱩᱧ ᱪᱟᱞᱟᱜᱼᱟ ᱦᱟᱸᱜ᱾ ᱛᱚᱵᱮ ᱢᱤᱫᱴᱤᱡ ᱠᱟᱛᱷᱟᱧ ᱢᱮᱛᱟᱢᱟ᱾ ᱪᱮᱫ ᱢᱟᱥᱮ ᱞᱟᱹᱭ ᱢᱮ? ᱜᱟᱯᱟ ᱦᱚᱸ ᱱᱚᱛᱮ ᱜᱮ ᱰᱟᱝᱨᱤ ᱟᱲᱟᱜ ᱟᱹᱜᱩ ᱠᱚᱢ ᱥᱮ᱾ ᱱᱚᱛᱮ ᱜᱮ? ᱦᱳᱭ᱾ ᱜᱟᱯᱟ ᱦᱚᱸ ᱰᱟᱝᱨᱤ ᱟᱹᱜᱩ ᱠᱟᱛᱮ ᱱᱚᱛᱮ ᱜᱤᱧ ᱦᱤᱡᱩᱜᱼᱟ? ᱦᱳᱭ᱾ ᱦᱮᱸ? ᱦᱳᱭ᱾ ᱟᱫᱚ ᱦᱮᱡ ᱫᱩᱧ ᱦᱤᱡᱩᱜᱼᱟ, ᱟᱫᱚ ᱜᱷᱟᱥ ᱠᱚᱜᱮ ᱦᱟᱸᱜ ᱛᱤᱱᱟᱹᱜ ᱛᱮᱦᱮᱧ ᱠᱚ ᱡᱚᱢ ᱪᱟᱵᱟ ᱠᱟᱜᱼᱟ, ᱜᱟᱯᱟ ᱟᱨᱦᱚᱸ ᱠᱚ ᱧᱟᱢᱟ ᱵᱟᱠᱚ ᱧᱟᱢᱟ᱾ ᱟᱫᱚ ᱪᱮᱫ ᱞᱟᱹᱠᱛᱤ ᱛᱟᱦᱮᱸ ᱠᱟᱱᱟ? ᱞᱟᱹᱠᱛᱤ ᱫᱚ ᱟᱫᱚ ᱨᱚᱯᱚᱲ ᱵᱟᱲᱟ ᱠᱟᱜᱼᱟ ᱞᱟᱝ ᱦᱩᱱᱟᱹᱝ᱾ ᱚᱦᱚ, ᱚᱱᱟ ᱵᱟᱠᱷᱨᱟ ᱜᱮ? ᱦᱳᱭ᱾ ᱚᱱᱟ ᱵᱟᱠᱷᱨᱟ ᱠᱷᱟᱱ ᱫᱚ ᱤᱧ ᱫᱚ ᱥᱮᱛᱟᱜ ᱨᱮᱦᱚᱸᱧ ᱦᱤᱡᱩᱜᱼᱟ᱾ ᱚᱱᱠᱟ ᱡᱩᱫᱤ ᱟᱢᱮᱢ ᱞᱟᱹᱭ ᱠᱷᱟᱱ ᱫᱚ ᱛᱮᱦᱮᱧ ᱧᱤᱫᱟᱹ ᱦᱚᱸ ᱱᱚᱛᱮ ᱨᱮᱜᱤᱧ ᱵᱟᱥᱟᱜᱼᱟ᱾ ᱢᱟᱱᱮ ᱟᱢᱮᱢ ᱞᱟᱹᱭᱮᱜᱼᱟ ᱡᱮ ᱜᱟᱯᱟ ᱟᱨᱦᱚᱸ ᱱᱚᱝᱠᱟ ᱜᱮᱞᱟᱝ ᱨᱚᱯᱚᱲᱟ ᱛᱚ? ᱦᱳᱭ᱾ ᱟᱫᱚ ᱟᱢ ᱫᱚ ᱫᱤᱱ ᱜᱮ ᱟᱨᱦᱚᱸ ᱜᱟᱯᱟ ᱦᱚᱸᱢ ᱦᱤᱡᱩᱜ ᱛᱮ ᱱᱚᱛᱮ? ᱦᱚᱸ, ᱵᱮᱱᱮ ᱟᱢᱟᱜ ᱨᱟᱦᱟ ᱟᱸᱡᱚᱢ ᱠᱷᱟᱹᱛᱤᱨ ᱥᱮ ᱤᱧ ᱱᱚᱰᱮ ᱜᱤᱧ ᱦᱤᱡᱩᱜᱼᱟ᱾ ᱱᱚᱰᱮ ᱟᱫᱚᱢ ᱦᱮᱡ ᱠᱟᱛᱮ ᱮᱢ ᱱᱚᱰᱮᱢ ᱛᱤᱸᱜᱩ ᱠᱚᱜᱼᱟ ᱟᱨᱦᱚᱸᱢ ᱛᱟᱺᱜᱤ ᱠᱟᱹᱧᱟ᱾ ᱦᱳᱭ᱾ ᱛᱟᱺᱜᱤ ᱵᱟᱝ ᱦᱩᱭᱩᱜᱼᱟ, ᱤᱧ ᱜᱮ ᱢᱟᱲᱟᱝ ᱨᱮ ᱥᱮᱴᱮᱨ ᱠᱟᱛᱮ ᱤᱧ ᱥᱮᱴᱮᱨ ᱠᱚᱜᱼᱟ ᱱᱚᱰᱮ᱾ ᱟᱪᱪᱷᱟ ᱫᱷᱟᱨᱟ ᱫᱟ᱾ ᱦᱮᱸ? ᱟᱨ ᱢᱤᱫᱴᱤᱡ ᱠᱟᱛᱷᱟᱧ ᱢᱮᱛᱟᱢᱟ, ᱟᱸᱡᱚᱢ ᱛᱤᱧᱟᱹ? ᱢᱤᱫᱴᱟᱝ ᱫᱚ ᱪᱮᱫ, ᱵᱟᱨᱭᱟ, ᱯᱮᱭᱟ, ᱯᱩᱱᱭᱟ, ᱢᱚᱬᱮ ᱜᱚᱴᱟᱝ, ᱛᱩᱨᱩᱭ ᱜᱚᱴᱟᱝ, ᱡᱟᱦᱟᱸ ᱛᱤᱱᱟᱹᱜ ᱮᱢ ᱞᱟᱹᱭ ᱨᱮᱦᱚᱸ ᱱᱩᱭ ᱯᱟᱨᱚ ᱵᱟᱠᱷᱨᱟ ᱫᱷᱟᱨᱚ ᱫᱚᱭ ᱟᱸᱡᱚᱢ ᱜᱮᱭᱟ᱾ ᱟᱢ ᱥᱟᱞᱟᱜ ᱨᱚᱯᱚᱲ ᱠᱟᱛᱮ, ᱟᱢᱟᱜ ᱛᱤᱨᱭᱳ ᱟᱲᱟᱝ ᱟᱸᱡᱚᱢ ᱠᱟᱛᱮ, ᱤᱧᱟᱹᱜ ᱢᱚᱱᱮ ᱨᱮ ᱡᱟᱦᱟᱸ ᱫᱩᱠ ᱠᱚᱥᱴᱚ ᱛᱟᱦᱮᱸ ᱠᱟᱱᱟ ᱥᱮ, ᱡᱷᱚᱛᱚ ᱢᱮᱴᱟᱣ ᱪᱟᱵᱟᱭᱮᱱᱟ᱾ ᱢᱟᱱᱮ ᱡᱷᱚᱛᱚ ᱚᱴᱟᱝ ᱮᱱᱟ? ᱦᱮᱸ᱾ ᱮ ᱵᱟᱯ ᱨᱮ᱾ ᱚᱦᱚ, ᱚᱱᱟ ᱠᱷᱟᱹᱛᱤᱨ ᱜᱮ ᱛᱚᱵᱮ ᱟᱢ ᱫᱚ ᱜᱟᱯᱟ ᱦᱚᱸ ᱦᱤᱡᱩᱜ ᱮᱢ ᱞᱟᱹᱭᱟᱹᱧ ᱠᱟᱱᱟ ᱵᱟ? ᱦᱳᱭ᱾ ᱚᱦᱚ, ᱴᱷᱤᱠ ᱜᱮᱭᱟ ᱛᱚᱵᱮ, ᱟᱢ ᱡᱩᱫᱤ ᱡᱚᱠᱷᱚᱱ ᱤᱧᱟᱹᱜ ᱛᱤᱨᱭᱳ ᱨᱟᱦᱟ ᱟᱸᱡᱚᱢ ᱛᱮ ᱤᱧ ᱥᱟᱞᱟᱜ ᱨᱚᱯᱚᱲ ᱠᱟᱛᱮ ᱟᱢᱟᱜ ᱢᱚᱱᱮ ᱡᱤᱣᱤ ᱨᱮᱱᱟᱜ ᱠᱚᱥᱴᱚ ᱚᱴᱟᱝᱚᱜ ᱠᱟᱱ ᱛᱟᱢᱟ, ᱛᱚᱵᱮ ᱫᱚ ᱫᱤᱱ ᱦᱤᱞᱳᱜ ᱤᱧ ᱦᱤᱡᱩᱜᱼᱟ, ᱱᱚᱝᱠᱟ ᱞᱟᱝ ᱠᱟᱛᱷᱟᱜᱼᱟ᱾ ᱟᱭᱳ ᱱᱟ᱾ ᱦᱮᱸ? ᱪᱤᱞᱤ? ᱩᱱᱤ ᱦᱟᱲᱟᱢ ᱦᱤᱡᱩᱜ ᱠᱟᱱᱟ, ᱤᱧ ᱠᱤᱥᱟᱹᱬ ᱜᱚᱢᱠᱮ᱾ ᱩᱱᱤ ᱫᱚ ᱟᱢᱤᱡ ᱠᱤᱥᱟᱹᱬ ᱦᱟᱲᱟᱢ ᱠᱟᱱᱟᱭ? ᱦᱳᱭ, ᱩᱱᱤ ᱦᱳᱭ᱾ ᱱᱚᱛᱮ ᱦᱤᱡᱩᱜ ᱠᱟᱱ ᱫᱚᱭ? ᱦᱳᱭ, ᱦᱳᱭ᱾ ᱛᱚᱵᱮ ᱪᱮᱫ ᱪᱤᱠᱟᱹ ᱦᱩᱭᱩᱜᱼᱟ? ᱛᱮᱦᱮᱧ ᱫᱚᱧ ᱪᱟᱞᱟᱜ ᱠᱟᱱᱟ᱾ ᱩᱴᱷᱟᱹᱜ ᱟᱢ ᱛᱚᱵᱮ? ᱦᱚᱸ, ᱩᱴᱷᱟᱹᱜ ᱛᱚᱵᱮ ᱟᱹᱧ᱾ ᱜᱟᱯᱟ ᱚᱱᱮ ᱚᱱᱠᱟ ᱠᱟᱛᱷᱟ ᱛᱟᱦᱮᱱᱟ, ᱦᱮᱸ? ᱦᱳᱭ᱾ ᱢᱟ ᱛᱚᱵᱮ ᱥᱮᱱᱚᱜ ᱢᱮ, ᱦᱮᱸ? ᱦᱚᱸ᱾ ᱵᱟᱭ ᱵᱟᱭ ᱢᱟ᱾ ᱵᱟᱭ ᱵᱟᱭ᱾ ᱳᱭ, ᱳᱭ, ᱳᱭ ᱵᱟᱹᱵᱩ, ᱚᱠᱚᱭᱟ? ᱤᱧ ᱜᱮ, ᱤᱧ ᱜᱮ᱾ ᱱᱚᱰᱮ ᱫᱚ ᱪᱮᱫ ᱮᱢ ᱪᱤᱠᱟᱹᱭᱟ? ᱯᱟᱞᱮᱢ ᱠᱩᱢᱵᱽᱲᱩᱭᱮᱫᱼᱟ ᱱᱚᱣᱟ? ᱵᱟᱝ᱾ ᱜᱚᱝᱠᱮ, ᱠᱟᱛᱷᱟ ᱟᱸᱡᱚᱢ ᱵᱤᱱ, ᱤᱧ ᱫᱚ ᱠᱩᱢᱵᱽᱲᱩ ᱫᱚ ᱵᱟᱝ ᱠᱟᱹᱱᱟᱹᱧ, ᱡᱮ ᱵᱩᱠᱲᱩ ᱦᱚᱸ ᱵᱟᱝ ᱠᱟᱹᱱᱟᱹᱧ᱾ ᱟᱫᱚ? ᱤᱧ ᱫᱚ ᱱᱚᱰᱮ ᱠᱟᱹᱴᱤᱡ ᱤᱧ ᱡᱤᱨᱟᱹᱣ ᱧᱚᱜ ᱞᱮᱱᱟ᱾ ᱡᱩᱫᱤᱢ ᱡᱤᱨᱟᱹᱣ ᱠᱟᱱᱟ, ᱢᱮᱱᱠᱷᱟᱱ ᱫᱚ ᱢᱟᱨᱟᱝ ᱧᱚᱜᱟᱜ ᱫᱟᱨᱮ ᱧᱮᱞ ᱠᱟᱛᱮ ᱫᱟᱨᱮ ᱩᱢᱩᱞ ᱨᱮ ᱵᱟᱢ ᱡᱤᱨᱟᱹᱜ ᱠᱟᱱᱟ? ᱟᱫᱚ ᱠᱟᱛᱷᱟ ᱦᱩᱭᱩᱜ ᱠᱟᱱᱟ, ᱤᱧ ᱫᱚ ᱰᱟᱹᱝᱨᱤ ᱜᱩᱯᱤ ᱦᱚᱲ ᱠᱟᱹᱱᱟᱹᱧ, ᱰᱟᱹᱝᱨᱤᱧ ᱟᱹᱜᱩ ᱠᱟᱜ ᱠᱚᱣᱟ, ᱚᱱᱮ ᱚᱱᱛᱮ ᱨᱮᱠᱚ ᱟᱹᱛᱤᱧᱮᱜᱼᱟ ᱰᱟᱹᱝᱨᱤ, ᱟᱫᱚ ᱠᱟᱹᱴᱤᱡ ᱤᱧ ᱡᱤᱨᱟᱹᱣ ᱧᱚᱜ ᱟᱠᱟᱱᱟ᱾ ᱡᱤᱨᱟᱹᱣ ᱠᱷᱟᱱᱮᱢ ᱡᱤᱨᱟᱹᱜᱼᱟ, ᱢᱟᱱᱮ ᱢᱟᱨᱟᱝ ᱧᱚᱜᱟᱜ ᱫᱟᱨᱮ ᱵᱩᱴᱟᱹ ᱨᱮᱢ ᱡᱤᱨᱟᱹᱣ ᱠᱚᱜᱼᱟ᱾ ᱱᱚᱣᱟ ᱪᱮᱫ ᱨᱮᱢ ᱡᱤᱨᱟᱹᱜ ᱠᱟᱱᱟᱢ ᱴᱷᱤᱠᱟᱹ ᱟᱠᱟᱫᱼᱟᱢ? ᱱᱚᱣᱟ ᱪᱮᱫ ᱠᱟᱱᱟ? ᱪᱮᱫ ᱠᱟᱱᱟ ᱤᱧ ᱢᱟ ᱵᱟᱹᱧ ᱵᱟᱰᱟᱭᱟ, ᱱᱤᱱᱟᱹᱜ ᱤᱧ ᱵᱟᱰᱟᱭᱟ ᱵᱟᱜᱟᱱ ᱠᱟᱱᱟ᱾ ᱟᱪᱪᱷᱟ, ᱟᱹᱵᱤᱱ ᱚᱠᱚᱭ ᱠᱟᱱᱟ ᱵᱤᱱ ᱞᱟᱹᱭ ᱵᱤᱱ? ᱤᱧ ᱚᱠᱚᱭ ᱠᱟᱹᱱᱟᱹᱧ? ᱤᱧᱟᱹᱜ ᱡᱟᱭᱜᱟ ᱨᱮ ᱛᱤᱧ ᱟᱹᱵᱤᱱ ᱦᱚᱸ ᱰᱟᱹᱝᱨᱤ ᱜᱩᱯᱤ ᱜᱮᱵᱤᱱ ᱦᱮᱡ ᱟᱠᱟᱱᱟ? ᱭᱟ, ᱤᱧ ᱫᱚ ᱱᱚᱣᱟ ᱵᱟᱜᱟᱱ ᱨᱤᱱᱤᱡ ᱢᱟᱹᱞᱤᱠ ᱠᱟᱹᱱᱟᱹᱧ᱾ ᱳᱦ, ᱢᱟᱹᱞᱤᱠ᱾ ᱜᱚᱝᱠᱮ, ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱟᱫᱚ ᱠᱟᱹᱴᱤᱡ ᱤᱧ ᱡᱤᱨᱟᱹᱣ ᱧᱚᱜ ᱞᱮᱱᱟ᱾ ᱡᱤᱨᱟᱹᱣ ᱠᱷᱟᱱᱮᱢ ᱡᱤᱨᱟᱹᱜᱼᱟ, ᱦᱟᱱᱛᱮ ᱨᱮ ᱡᱤᱨᱟᱹᱜ ᱢᱮ᱾ ᱱᱚᱣᱟ ᱪᱮᱫ ᱠᱟᱱᱟᱢ ᱵᱟᱰᱟᱭᱟ? ᱪᱮᱫ ᱠᱟᱱ ᱛᱮ? ᱱᱚᱣᱟ ᱫᱚ ᱫᱷᱚᱱᱚᱥᱛᱚᱨᱤ ᱠᱟᱱᱟ, ᱟᱹᱰᱤ ᱢᱟᱨᱟᱝ ᱡᱤᱱᱤᱥ ᱠᱟᱱᱟ ᱱᱚᱣᱟ ᱫᱚ᱾ ᱦᱮᱸ, ᱟᱹᱰᱤ ᱫᱟᱢ ᱡᱤᱱᱤᱥ᱾ ᱟᱹᱰᱤ ᱫᱟᱢ ᱡᱤᱱᱤᱥ ᱠᱟᱱᱟ᱾ ᱫᱷᱚᱱᱚᱥᱩᱨᱤ ᱥᱮ ᱪᱮᱫ ᱠᱚᱵᱤᱱ ᱞᱟᱹᱭᱮᱜᱼᱟ? ᱵᱟᱪᱠᱚᱢ ᱵᱟᱵᱮᱨ ᱞᱮᱠᱟᱧ ᱧᱮᱞᱮᱫ ᱫᱚ᱾ ᱭᱟ, ᱟᱢ ᱫᱚ ᱵᱟᱪᱠᱚᱢ ᱵᱟᱵᱮᱨ ᱞᱮᱠᱟᱢ ᱧᱮᱞᱟ᱾ ᱟᱞᱮ ᱰᱟᱹᱦᱤ ᱨᱮᱦᱚᱸ ᱱᱚᱣᱟ ᱢᱟ ᱢᱮᱱᱟᱜ᱾ ᱚᱱᱟ ᱫᱚ ᱵᱟᱝ ᱠᱟᱱᱟ ᱱᱚᱣᱟ ᱫᱚ᱾ ᱟᱫᱚ ᱪᱮᱫ ᱠᱟᱱᱟ? ᱱᱚᱣᱟ ᱫᱚ ᱫᱷᱚᱱᱩᱥᱛᱚᱨᱤ ᱠᱟᱱᱟ᱾ ᱱᱚᱣᱟ ᱫᱚ ᱟᱪᱪᱷᱟ, ᱟᱪᱪᱷᱟ᱾ ᱵᱩᱡᱷᱟᱹᱣ ᱠᱮᱜᱼᱟᱢ? ᱮᱴᱟᱜ ᱨᱚᱠᱚᱢ ᱡᱤᱱᱤᱥ ᱠᱟᱱᱟ᱾ ᱮᱴᱟᱜ ᱨᱚᱠᱚᱢ ᱡᱤᱱᱤᱥ ᱠᱟᱱᱟ᱾ ᱵᱟᱪᱠᱚᱢ ᱫᱚ ᱵᱟᱝ ᱠᱟᱱᱟ᱾ ᱵᱟᱪᱠᱚᱢ ᱞᱮᱠᱟ ᱧᱮᱞᱚᱜᱼᱟ, ᱠᱤᱱᱛᱩ ᱵᱟᱪᱠᱚᱢ ᱫᱚ ᱵᱟᱝ ᱠᱟᱱᱟ᱾ ᱟᱪᱪᱷᱟ, ᱴᱷᱤᱠ ᱜᱮᱭᱟ᱾ ᱱᱚᱣᱟ ᱫᱚ ᱟᱹᱵᱤᱱᱟᱜ ᱵᱟᱜᱟᱱ ᱠᱟᱱᱟ? ᱟᱹᱞᱤᱧᱟᱜ ᱵᱟᱜᱟᱱ ᱠᱟᱱᱟ, ᱟᱹᱰᱤ ᱫᱟᱢᱟᱱ ᱡᱤᱱᱤᱥ ᱠᱟᱱᱟ᱾ ᱦᱳᱭ, ᱟᱫᱚ ᱜᱚᱝᱠᱮ, ᱰᱟᱹᱝᱨᱤ ᱜᱩᱯᱤ ᱦᱚᱲ ᱥᱮ ᱞᱟᱸᱜᱟ ᱧᱚᱜ ᱞᱤᱧ ᱵᱩᱡᱷᱟᱹᱣ ᱠᱮᱫ ᱛᱮᱞᱤᱧ ᱡᱤᱨᱟᱹᱣ ᱧᱚᱜ ᱞᱮᱱᱟ᱾ ᱴᱷᱤᱠ ᱜᱮᱭᱟ᱾ ᱤᱧ ᱫᱩᱧ ᱢᱮᱱᱮᱫᱼᱟ ᱯᱟᱞᱮᱱ ᱱᱚᱣᱟ ᱫᱚᱢ ᱠᱩᱢᱵᱽᱲᱩᱭᱮᱫᱼᱟ᱾ ᱵᱟᱝᱟ, ᱠᱩᱢᱵᱽᱲᱩ ᱵᱩᱠᱲᱩ ᱟᱹᱞᱤᱧ ᱫᱚ ᱵᱟᱝ ᱠᱟᱱᱟᱞᱤᱧ᱾ ᱴᱷᱤᱠ ᱜᱮᱭᱟ, ᱞᱤᱧ ᱥᱮᱱᱚᱜ ᱠᱟᱱᱟ ᱟᱹᱞᱤᱧ ᱫᱚ᱾ ᱟᱪᱪᱷᱟ, ᱴᱷᱤᱠ ᱜᱮᱭᱟ᱾ ᱮ ᱵᱟᱹᱵᱩ᱾ ᱦᱮᱸ᱾ ᱟᱪᱪᱷᱟ, ᱱᱚᱛᱮ ᱨᱮ ᱢᱤᱫᱴᱟᱝ ᱠᱩᱲᱤ ᱜᱤᱫᱽᱨᱟᱹᱢ ᱧᱮᱞ ᱞᱮᱫᱮ ᱛᱟᱦᱮᱸᱫ? ᱠᱩᱲᱤ ᱜᱤᱫᱽᱨᱟᱹ ᱟᱫ ᱟᱠᱟᱱ ᱛᱟᱯᱮᱭᱟᱭ? ᱢᱟᱱᱮ ᱱᱤᱱ ᱢᱟᱨᱟᱝ ᱤᱡ? ᱤᱱ ᱢᱟᱨᱟᱝ ᱤᱡ ᱫᱚ ᱵᱟᱝᱟ᱾ ᱟᱫᱚ? ᱛᱤᱱ ᱢᱟᱨᱟᱝ ᱤᱡ? ᱢᱟᱨᱟᱝ ᱤᱡ? ᱢᱟᱱᱮ ᱱᱤᱱ ᱢᱟᱨᱟᱝ? ᱤᱱ ᱢᱟᱨᱟᱝ ᱤᱡ ᱫᱚ ᱵᱟᱝᱟ᱾ ᱟᱫᱚ ᱟᱨᱦᱚᱸ ᱢᱟᱨᱟᱝ? ᱟᱨᱦᱚᱸ ᱢᱟᱨᱟᱝ ᱤᱡ᱾ ᱱᱩᱱ ᱢᱟᱨᱟᱝ? ᱢᱟᱨᱟᱝ ᱤᱡ, ᱡᱩᱣᱟᱹᱱ ᱠᱩᱲᱤ ᱜᱤᱫᱽᱨᱟᱹ᱾ ᱚᱦᱚ, ᱡᱩᱣᱟᱹᱱ ᱠᱩᱲᱤ ᱜᱤᱫᱽᱨᱟᱹ᱾ ᱦᱳᱭ᱾ ᱚᱱᱠᱟ ᱵᱤᱱ ᱞᱟᱹᱭᱟ ᱛᱚᱵᱮ ᱛᱚᱞᱤᱧ ᱵᱩᱡᱷᱟᱹᱣᱟ᱾ ᱢᱟᱱᱮ ᱡᱩᱣᱟᱹᱱ ᱟᱠᱟᱱᱟ᱾ ᱦᱳᱭ᱾ ᱪᱚᱨᱚᱠ ᱜᱮ ᱧᱮᱞᱚᱜᱼᱟ᱾ ᱦᱳᱭ᱾ ᱢᱟᱱᱮ ᱠᱷᱩᱵ ᱪᱚᱨᱚᱠ ᱜᱮ ᱧᱮᱞᱚᱜᱼᱟ᱾ ᱟᱹᱰᱤ ᱪᱮᱦᱨᱟ ᱧᱮᱞᱚᱜᱼᱟ᱾ ᱢᱟᱱᱮ ᱥᱟᱹᱲᱤ ᱛᱮ ᱵᱟᱸᱫᱮ ᱟᱠᱟᱱᱟ᱾ ᱦᱳᱭ, ᱥᱟᱹᱲᱤ ᱛᱮ ᱵᱟᱸᱫᱮ ᱟᱠᱟᱱᱟ᱾ ᱟᱵᱚ ᱯᱷᱩᱴᱟᱹ ᱠᱟᱪᱟ ᱥᱟᱹᱲᱤ ᱛᱮ? ᱯᱷᱩᱴᱟᱹ ᱠᱟᱪᱟ ᱥᱟᱹᱲᱤ ᱟᱨᱟᱜᱟᱜ᱾ ᱟᱪᱪᱷᱟ, ᱮᱥᱮᱞ ᱢᱟᱨᱥᱟᱞ ᱠᱩᱲᱤ ᱠᱟᱱᱟ? ᱯᱩᱨᱟᱹ ᱮᱥᱮᱞ ᱢᱟᱨᱥᱟᱞ ᱠᱩᱲᱤ ᱜᱤᱫᱽᱨᱟᱹ ᱠᱟᱱᱟᱭ᱾ ᱟᱹᱰᱤ ᱡᱷᱟᱠᱟᱥ ᱮ ᱧᱮᱞᱚᱜᱼᱟ ᱛᱚ᱾ ᱟᱹᱰᱤ ᱪᱚᱨᱚᱠ ᱮ ᱧᱮᱞᱚᱜᱼᱟ᱾ ᱛᱚᱵᱮ ᱫᱚ ᱵᱟᱹᱞᱤᱧ, ᱩᱱᱤ ᱫᱚ ᱵᱟᱹᱞᱤᱧ ᱧᱮᱞ ᱠᱟᱫᱮᱭᱟ᱾ ᱵᱟᱝ, ᱵᱟᱹᱞᱤᱧ ᱧᱮᱞ ᱠᱟᱫᱮᱭᱟ᱾ ᱵᱟᱹᱵᱤᱱ ᱧᱮᱞ ᱟᱠᱟᱫᱮᱭᱟ? ᱵᱟᱝᱟ, ᱵᱟᱝᱟ᱾ ᱟᱪᱪᱷᱟ, ᱴᱷᱤᱠ ᱜᱮᱭᱟ, ᱰᱟᱹᱝᱨᱤ ᱠᱚ ᱱᱚᱣᱟ ᱵᱟᱲᱜᱮ ᱨᱮ ᱟᱞᱚᱢ ᱵᱚᱞᱚ ᱦᱚᱪᱚ ᱟᱠᱚᱣᱟ᱾ ᱵᱟᱹᱧ ᱵᱚᱞᱚ ᱦᱚᱪᱚ ᱠᱚᱣᱟ, ᱱᱤᱛ ᱜᱤᱧ ᱥᱮᱱ ᱩᱛᱟᱹᱨᱚᱜ ᱠᱟᱱᱟ ᱜᱚᱝᱠᱮ᱾ ᱪᱟᱞᱟᱜ ᱢᱮ ᱫᱩ᱾ ᱥᱮᱱ ᱩᱛᱟᱹᱨᱚᱜ ᱠᱟᱱᱟ᱾ ᱪᱟᱞᱟᱜ ᱠᱟᱱᱟ ᱥᱮ ᱱᱩᱭ? ᱱᱩᱜᱼᱩ ᱱᱩᱭ ᱠᱚᱲᱟ ᱜᱤᱫᱽᱨᱟᱹ ᱦᱚᱸ ᱱᱚᱛᱮ ᱨᱮ ᱛᱟᱦᱮᱸ ᱠᱟᱱᱟᱭ, ᱩᱱᱤ ᱦᱚᱸ ᱵᱟᱭ ᱧᱮᱞ ᱟᱠᱟᱫᱮᱭᱟ᱾ ᱱᱩᱜᱼᱩ ᱱᱩᱭ ᱠᱩᱲᱤ ᱜᱤᱫᱽᱨᱟᱹ ᱫᱚ ᱱᱩᱭ ᱦᱟᱲᱟᱢ ᱦᱚᱲ ᱜᱮ ᱡᱟᱞᱟ ᱪᱟᱵᱟ ᱠᱤᱫᱤᱧᱟ᱾ ᱦᱟᱯᱮ ᱦᱟᱱᱮ ᱦᱟᱱᱛᱮ ᱧᱮᱞ ᱞᱮᱜᱮ᱾ ᱱᱩᱭ ᱫᱷᱟᱨᱚ ᱫᱚ ᱚᱠᱟᱭᱮᱱᱟᱭ ᱭᱟ? ᱥᱟᱞᱟ ᱢᱤᱫᱴᱮᱱ ᱰᱟᱹᱝᱨᱤ ᱞᱤᱧ ᱟᱹᱜᱩ ᱠᱮᱫ ᱠᱚ ᱠᱷᱟᱱ, ᱩᱱᱟᱹᱜ ᱜᱟᱱ ᱰᱟᱹᱝᱨᱤ ᱮᱠᱞᱟ ᱛᱮ ᱵᱟᱹᱧ ᱥᱟᱢᱵᱲᱟᱣ ᱫᱟᱲᱮᱭᱟᱠᱚ ᱠᱟᱱᱟ᱾ ᱟᱨ ᱛᱤᱨᱭᱳ ᱦᱚᱸ ᱵᱟᱨᱭᱟ ᱵᱟᱨᱭᱟ ᱞᱤᱧ ᱟᱹᱜᱩ ᱞᱮᱫ ᱛᱟᱦᱮᱸᱫ᱾ ᱩᱱᱤ ᱫᱷᱟᱨᱚ ᱢᱤᱫᱴᱤᱡ ᱤᱫᱤᱭᱟᱱᱟ, ᱩᱱᱤ ᱢᱟ ᱟᱹᱰᱤ ᱛᱤᱨᱭᱳ ᱨᱩᱥᱤᱠᱟ ᱦᱚᱲ ᱫᱮᱭᱟ᱾ ᱦᱟᱯᱮ, ᱩᱱᱤ ᱫᱷᱟᱨᱚ ᱦᱮᱡ ᱞᱮᱱᱠᱷᱟᱱ ᱱᱤᱦᱟᱹᱛ ᱤᱧ ᱨᱚᱦᱮᱫ ᱜᱮᱭᱟ᱾ ᱩᱱᱤ ᱯᱮᱴᱷᱟᱬ ᱥᱚᱲᱟ ᱚᱠᱟ ᱥᱮᱫ ᱮ ᱪᱟᱞᱟᱜ ᱠᱟᱱᱟ? ᱜᱷᱩᱨ ᱵᱮᱭ, ᱜᱷᱩᱨ, ᱜᱷᱩᱨ, ᱜᱷᱩᱨ᱾ ᱩᱱᱤ ᱦᱟᱱᱛᱮ ᱱᱟᱛᱮ ᱪᱟᱞᱟᱜᱼᱟᱭ᱾ ᱮ ᱨᱟᱹᱛᱩ, ᱨᱟᱹᱛᱩᱭᱟ᱾ ᱮ, ᱟᱢ ᱫᱚ ᱱᱚᱰᱮ, ᱰᱟᱹᱝᱨᱤ ᱫᱚ ᱦᱟᱸᱰᱮ᱾ ᱪᱮᱫ ᱟᱢᱟᱜ ᱫᱚ ᱵᱩᱫᱷᱤ ᱥᱩᱫᱷᱤ ᱢᱮᱱᱟᱜᱼᱟ ᱥᱮ? ᱪᱮᱫ ᱵᱩᱫᱷᱤ ᱢᱟᱥᱮ? ᱥᱮ ᱰᱟᱹᱝᱨᱤ ᱩᱱᱟᱹᱜ ᱞᱟᱝ ᱟᱹᱜᱩ ᱟᱠᱟᱫ ᱠᱚᱣᱟ᱾ ᱦᱳᱭ᱾ ᱟᱢ ᱫᱚ ᱚᱠᱟᱛᱮᱢ ᱪᱟᱞᱟᱣ ᱞᱮᱱᱟ? ᱭᱟ, ᱚᱱᱟᱜᱤᱧ ᱠᱩᱞᱤᱭᱮᱫ ᱢᱮ, ᱰᱟᱹᱝᱨᱤ ᱢᱟ ᱦᱟᱱᱛᱮ ᱱᱟᱛᱮ ᱠᱚ ᱪᱟᱞᱟᱜ, ᱟᱢ ᱱᱚᱰᱮ ᱪᱮᱫ ᱮᱢ ᱪᱤᱠᱟᱹᱭᱟ? ᱤᱧ ᱫᱚᱧ ᱜᱷᱮᱨᱟᱣ ᱟᱹᱪᱩᱨᱮᱫ ᱠᱚᱣᱟ᱾ ᱜᱷᱮᱨᱟᱣ ᱟᱹᱪᱩᱨᱮᱫ ᱠᱚᱣᱟ? ᱟᱫᱚ? ᱰᱟᱹᱝᱨᱤ ᱥᱩᱨ ᱨᱮ ᱛᱟᱦᱮᱸ ᱠᱟᱛᱷᱟ ᱥᱮ᱾ ᱛᱷᱚᱲᱟ ᱟᱢᱟᱜ ᱵᱩᱫᱷᱤ ᱦᱚᱸ ᱵᱟᱹᱪᱩᱜ ᱛᱮ᱾ ᱟᱫᱚ ᱨᱟᱹᱜᱤ ᱠᱟᱱᱟ? ᱟᱫᱚ ᱮᱠᱞᱟ ᱛᱮ ᱛᱤᱱᱟᱹᱜ ᱠᱚᱨᱮᱧ ᱭᱟ, ᱟᱞᱚᱢ ᱨᱟᱹᱜᱤᱭᱟ᱾ ᱫᱷᱤᱱᱟᱹᱝ ᱦᱟᱸᱜ ᱦᱟᱺᱰᱤ ᱛᱟᱱᱟᱜ ᱤᱧ ᱠᱤᱨᱤᱧ ᱟᱢᱟ᱾ ᱥᱟᱹᱨᱤᱢ ᱞᱟᱹᱭᱟ? ᱟᱸᱡᱚᱢ ᱢᱮ᱾ ᱭᱟ, ᱟᱞᱟᱝ ᱢᱟ ᱜᱩᱛᱤ ᱠᱚᱲᱟᱢ ᱵᱟᱲᱟᱭ ᱜᱮᱭᱟ᱾ ᱦᱚᱸ᱾ ᱦᱮᱸ? ᱦᱳᱭ᱾ ᱛᱤᱨᱭᱳ ᱢᱤᱢᱤᱫᱴᱟᱝ ᱞᱟᱝ ᱥᱟᱵ ᱠᱟᱣᱱᱟ᱾ ᱦᱳᱭ, ᱦᱳᱭ᱾ ᱦᱮᱸ? ᱦᱳᱭ᱾ ᱜᱩᱛᱤ ᱠᱚᱲᱟᱣᱟᱜ ᱠᱟᱹᱢᱤ ᱪᱮᱫ? ᱰᱟᱹᱝᱨᱤ ᱠᱚ ᱞᱟᱜᱟ ᱠᱚ᱾ ᱦᱳᱭ᱾ ᱛᱤᱨᱭᱳ ᱠᱚ ᱚᱨᱚᱝᱟ᱾ ᱦᱳᱭ᱾ ᱤᱱᱟᱹ ᱜᱮᱛᱚ? ᱦᱳᱭ᱾ ᱜᱟᱯᱟ ᱫᱚ ᱵᱟᱱᱟᱢ ᱞᱟᱝ ᱟᱹᱜᱩᱭᱟ᱾ ᱵᱟᱱᱟᱢ? ᱦᱚᱸ᱾ ᱭᱟ, ᱵᱟᱱᱟᱢ ᱨᱩ ᱦᱚᱧ ᱵᱟᱲᱟᱭ ᱜᱮᱭᱟ᱾ ᱭᱟ, ᱤᱧ ᱫᱚ ᱵᱟᱹᱧ ᱵᱟᱲᱟᱭ ᱫᱚ᱾ ᱪᱮᱫ ᱟᱹᱢᱟᱹᱧ? ᱪᱮᱫ ᱟᱹᱧᱟᱢ ᱛᱚ? ᱦᱚᱸ, ᱪᱮᱫ ᱟᱹᱢᱟᱹᱧ? ᱴᱷᱤᱠ ᱜᱮᱭᱟ ᱛᱚ᱾ ᱱᱚᱣᱟ ᱛᱤᱨᱭᱳ ᱡᱟᱦᱟᱸᱧ ᱨᱩ ᱠᱮᱫ ᱫᱚ, ᱦᱚᱸ᱾ ᱚᱱᱟ ᱛᱤᱨᱭᱳ ᱚᱨᱚᱝ ᱟᱸᱡᱚᱢ ᱛᱮ ᱢᱤᱫᱴᱮᱱ ᱠᱟᱛᱷᱟᱧ ᱞᱟᱹᱭ ᱠᱷᱟᱱ ᱱᱤᱛᱮᱢ ᱯᱷᱤᱴ ᱩᱛᱟᱹᱨᱚᱜᱼᱟ᱾ ᱛᱚᱵᱮ ᱟᱞᱚᱢ ᱞᱟᱹᱭᱟ ᱵᱟᱹᱧ ᱯᱷᱤᱴᱚᱜᱼᱟ ᱭᱟ᱾ ᱵᱟᱝᱟ, ᱟᱸᱡᱚᱢ ᱢᱮ, ᱱᱟᱥᱮᱱᱟᱜ ᱵᱟᱹᱭ ᱵᱟᱹᱭ ᱛᱮ ᱨᱮᱦᱚᱸᱧ ᱞᱟᱹᱭᱟᱢᱟ, ᱵᱟᱹᱧ ᱯᱷᱤᱴᱟ, ᱪᱚᱢᱤᱧ ᱥᱟᱵ ᱛᱟᱨᱟ ᱢᱮᱭᱟ᱾ ᱴᱷᱤᱠ ᱜᱮᱭᱟ ᱛᱚ᱾ ᱟᱸᱡᱚᱢ ᱧᱚᱜ ᱢᱮ᱾ ᱦᱚᱸ᱾ ᱯᱩᱨᱟᱹᱢ ᱢᱟᱱᱟ ᱩᱛᱟᱹᱨᱤᱧ ᱠᱷᱟᱱ ᱫᱚ ᱵᱟᱝ, ᱚᱠᱚᱭᱤᱧ ᱞᱟᱹᱭᱟᱭᱟ ᱵᱟᱠᱷᱟᱱ? ᱵᱟᱝ, ᱢᱟ ᱞᱟᱹᱭᱟᱹᱧ ᱢᱮ ᱢᱟ᱾ ᱠᱟᱛᱷᱟ ᱦᱩᱭᱩᱜ ᱠᱟᱱᱟ, ᱱᱚᱣᱟ ᱛᱤᱨᱭᱳ ᱚᱨᱚᱝ ᱟᱸᱡᱚᱢ ᱛᱮ ᱚᱱᱮ ᱡᱮ ᱦᱟᱱᱟ, ᱚᱱᱮ ᱚᱱᱛᱮ ᱨᱮ, ᱚᱱᱛᱮ ᱧᱚᱜ ᱮᱢ ᱪᱟᱞᱟᱜᱼᱟ, ᱢᱤᱫᱴᱮᱱ ᱵᱟᱜᱟᱱᱮᱢ ᱧᱮᱞ ᱠᱟᱜᱼᱟ? ᱚ, ᱚᱱᱟ ᱵᱟᱜᱟᱱ? ᱛᱩᱨᱤ ᱫᱟᱨᱮᱢ ᱧᱮᱞ ᱠᱟᱜᱼᱟ? ᱦᱚᱸ᱾ ᱵᱟᱜᱟᱱ, ᱵᱟᱜᱟᱱ᱾ ᱦᱚᱸ, ᱦᱚᱸ᱾ ᱚᱱᱟ ᱵᱟᱜᱟᱱ ᱨᱮ ᱚᱱᱮᱧ ᱚᱨᱚᱝ ᱮᱫ ᱛᱟᱦᱮᱸᱜᱼᱟ, ᱦᱚᱸ᱾ ᱚᱱᱟ ᱵᱟᱜᱟᱱ ᱨᱤᱱᱤᱡ ᱢᱟᱹᱞᱤᱠ ᱢᱤᱫᱴᱮᱱ ᱠᱟᱹᱲᱢᱤ ᱠᱩᱲᱤ, ᱢᱟᱱᱮ ᱵᱚᱸᱜᱟ ᱞᱮᱠᱟᱱ ᱠᱩᱲᱤ, ᱵᱟᱢ ᱯᱟᱹᱛᱭᱟᱹᱜᱼᱟ? ᱤᱧ ᱫᱚ ᱵᱟᱹᱧ ᱯᱟᱹᱛᱭᱟᱹᱜ ᱠᱟᱱ ᱜᱮᱭᱟ᱾ ᱵᱟᱝ, ᱯᱟᱹᱛᱭᱟᱹᱣ ᱧᱚᱜ ᱢᱮ, ᱱᱟᱥᱮᱱᱟᱜ ᱯᱟᱹᱛᱭᱟᱹᱣ ᱧᱚᱜ ᱢᱮ᱾ ᱢᱟᱱᱮ ᱵᱚᱸᱜᱟ ᱞᱮᱠᱟ ᱠᱩᱲᱤ, ᱢᱟᱱᱮ ᱚᱱᱠᱟᱭ ᱧᱮᱞᱚᱜ ᱠᱟᱱᱟ, ᱩᱱᱟᱹᱜ ᱪᱮᱦᱨᱟ᱾ ᱚ ᱦᱚᱸ, ᱚᱱᱟ ᱠᱟᱛᱷᱟ ᱢᱟ ᱞᱟᱹᱭᱟ ᱵᱚᱸᱜᱟ ᱞᱮᱠᱟ᱾ ᱩᱞᱤ ᱫᱟᱜ ᱵᱷᱟᱨᱟᱲ ᱩᱛᱟᱹᱨᱚᱜ ᱛᱟᱢᱟ ᱩᱱᱤ ᱧᱮᱞᱛᱮ᱾ ᱟᱢᱟᱜ ᱵᱷᱟᱨᱟᱲ ᱞᱮᱱᱟ? ᱤᱧᱟᱹᱜ ᱫᱚ ᱵᱟᱝ ᱵᱷᱟᱨᱟᱲ ᱟᱠᱟᱱᱟ, ᱢᱟᱱᱮ ᱤᱧᱟᱹᱜ ᱛᱤᱨᱭᱳ ᱚᱨᱚᱝ ᱟᱸᱡᱚᱢ ᱛᱮ ᱩᱱᱤ ᱤᱧ ᱥᱩᱨᱮ ᱦᱮᱡ ᱮᱱᱟ᱾ ᱠᱟᱛᱷᱟᱭᱮᱱᱟ ᱞᱤᱧ, ᱭᱟ, 2-3 ᱜᱷᱚᱱᱴᱟ ᱟᱹᱰᱤ ᱜᱷᱟᱹᱲᱤᱡ ᱞᱤᱧ ᱠᱟᱛᱷᱟᱭᱮᱱᱟ᱾ ᱭᱟ, ᱚᱱᱟ ᱠᱷᱟᱹᱛᱤᱨ ᱜᱮ ᱵᱟᱢ ᱦᱮᱡ ᱦᱚᱫᱚᱜ ᱠᱟᱱᱟ᱾ ᱚᱱᱟ ᱠᱷᱟᱹᱛᱤᱨ ᱤᱧ ᱵᱤᱞᱚᱢ ᱟᱠᱟᱱᱟ, ᱵᱩᱡᱷᱟᱹᱣ᱾ ᱚᱱᱟ ᱠᱷᱟᱹᱛᱤᱨ ᱤᱧ ᱞᱟᱹᱭᱮᱜᱼᱟ, ᱟᱢ ᱮᱴᱠᱮᱴᱚᱬᱮ ᱟᱞᱚᱢ ᱦᱟᱛᱟᱣ ᱛᱟᱞᱟᱝᱟ, ᱡᱟᱦᱟᱸ ᱛᱤᱥ ᱜᱮ ᱦᱤᱡᱩᱜᱼᱟ, ᱱᱚᱛᱮ ᱜᱮ᱾ ᱱᱚᱛᱮ ᱜᱮᱞᱟᱝ ᱟᱹᱜᱩ ᱠᱚᱣᱟ᱾ ᱱᱚᱛᱮ ᱜᱮᱞᱟᱝ ᱟᱹᱜᱩ ᱠᱚᱣᱟ, ᱩᱱᱤ ᱞᱟᱹᱭ ᱠᱟᱜᱼᱟ, ᱵᱩᱡᱷᱟᱹᱣ ᱥᱮ? ᱟᱢᱟᱜ ᱠᱟᱛᱷᱟᱧ ᱵᱩᱡᱷᱟᱹᱣᱟ, ᱦᱮᱸ ᱱᱟ? ᱴᱷᱤᱠ ᱜᱮᱭᱟ ᱛᱟᱦᱞᱮ᱾ ᱟᱢᱟᱜ ᱠᱟᱛᱷᱟᱧ ᱵᱩᱡᱷᱟᱹᱣᱟ, ᱡᱷᱚᱛᱚ ᱨᱩᱧ ᱪᱮᱫ ᱟᱢ ᱛᱟᱞᱟᱝᱟ᱾ ᱯᱩᱨᱟᱹ᱾ ᱛᱩᱢᱫᱟᱜ, ᱴᱟᱢᱟᱠ, ᱛᱤᱨᱭᱳ, ᱵᱟᱱᱟᱢ ᱡᱷᱚᱛᱚ ᱨᱩᱧ ᱪᱮᱫ ᱟᱢ ᱛᱟᱞᱟᱝᱟ, ᱦᱮᱸ ᱱᱟ? ᱦᱮᱸ᱾ ᱜᱩᱛᱤ ᱠᱚᱲᱟ ᱠᱟᱛᱷᱟᱢ ᱵᱟᱲᱟᱭ ᱜᱮ, ᱰᱟᱹᱝᱨᱤ ᱞᱟᱝ ᱜᱩᱯᱤ ᱠᱚᱣᱟ, ᱟᱨ ᱱᱚᱣᱟ ᱠᱚᱞᱟᱝ ᱚᱨᱚᱝ ᱵᱟᱲᱟᱭᱟ᱾ ᱦᱮᱸ ᱱᱟ? ᱦᱮᱸ᱾ ᱠᱟᱹᱴᱤᱡ ᱜᱟᱯᱟ ᱠᱟᱹᱴᱤᱡ ᱟᱨ ᱠᱟᱹᱴᱤᱡ ᱤᱧ ᱨᱚᱯᱚᱲ ᱵᱟᱲᱟᱜᱼᱟ, ᱵᱩᱡᱷᱟᱹᱣ᱾ ᱡᱟᱦᱟᱱᱟᱜ ᱮᱢ ᱠᱷᱚᱡᱟ, ᱚᱱᱟᱧ ᱠᱤᱨᱤᱧ ᱟᱢ ᱛᱟᱞᱟᱝᱟ᱾ ᱛᱚᱵᱮ ᱛᱟᱨᱟᱥᱤᱧ ᱞᱟᱝ ᱯᱟᱨᱴᱤ ᱧᱚᱜᱟ ᱠᱟᱹᱴᱤᱡ᱾ ᱯᱟᱨᱴᱤ ᱞᱟᱝ? ᱥᱟᱹᱨᱤ ᱞᱟᱹᱭ ᱛᱚ? ᱦᱟᱹᱱᱤ ᱯᱮᱴᱟ ᱚᱠᱟ ᱥᱮᱱᱮ ᱫᱟᱹᱲ ᱠᱮᱜᱼᱟ? ᱜᱷᱩᱨ ᱢᱮ, ᱜᱷᱩᱨ᱾ ᱜᱷᱩᱨ, ᱜᱷᱩᱨ᱾